ᱱᱚᱜᱼᱚ ᱱᱚᱝᱠᱟ ᱱᱤᱛᱚᱜ ᱫᱚ ᱱᱟᱦᱟᱜ ᱨᱟᱠᱟᱵ ᱠᱟᱱᱟ ᱵᱚ, ᱧᱮᱞ ᱫᱟᱲᱮᱭᱟᱜ ᱠᱟᱱ ᱜᱮᱭᱟ ᱯᱮ ᱱᱚᱜᱼᱚ ᱱᱚᱝᱠᱟ ᱫᱟᱜ ᱠᱚ ᱱᱚᱣᱟ ᱠᱚᱨᱮ ᱢᱮᱱᱟᱜ ᱦᱩᱭ ᱞᱮᱱᱟ, ᱡᱟᱦᱟᱸ ᱥᱮ ᱵᱚᱸᱜᱟ ᱠᱚ ᱱᱟᱦᱟᱜ ᱱᱚᱣᱟ ᱫᱚᱨᱵᱟᱨ ᱵᱟᱠᱚ ᱢᱩᱪᱟᱹᱫ ᱞᱮᱫ ᱛᱮ, ᱡᱟᱦᱟᱸ ᱥᱮ ᱢᱤᱫ ᱢᱟᱹᱱᱢᱤ ᱢᱮᱱᱫᱚ ᱟᱵᱚ ᱦᱚᱲ ᱦᱚᱯᱚᱱᱟᱜ ᱫᱚᱨᱵᱟᱨ ᱫᱚ ᱱᱟᱦᱟᱜ ᱮ ᱢᱩᱪᱟᱹᱫ ᱞᱮᱫᱼᱟ᱾ ᱚᱱᱟ ᱦᱤᱞᱳᱜ ᱜᱮ ᱱᱚᱰᱮ ᱡᱟᱦᱟᱸ ᱛᱤᱱᱟᱹᱜ ᱜᱮ ᱡᱟᱦᱟᱱᱟᱜ ᱫᱩᱠ ᱵᱤᱯᱚᱫ ᱦᱩᱭᱩᱜᱼᱟ, ᱵᱚᱸᱜᱟ ᱴᱷᱮᱱ ᱜᱮᱵᱚᱱ ᱟᱨᱫᱟᱥᱚᱜᱼᱟ᱾ ᱛᱮᱦᱮᱧ ᱫᱚ ᱥᱮᱸᱫᱽᱨᱟ ᱨᱮᱫᱚ ᱥᱮᱸᱫᱽᱨᱟ ᱠᱚ ᱪᱟᱞᱟᱣ ᱟᱠᱟᱱᱟ, ᱵᱤᱨ ᱡᱤᱞ ᱠᱚᱠᱚ ᱧᱟᱢ ᱫᱤᱥᱚᱢ ᱦᱚᱲ ᱠᱚ ᱛᱟᱦᱮᱱ ᱱᱚᱰᱮ ᱚᱛᱟ ᱛᱟᱵᱮᱨ ᱞᱮᱱᱟ ᱠᱚ, ᱢᱟᱱᱥᱤᱠ ᱞᱮᱫᱼᱟ ᱠᱚ, ᱛᱮᱦᱮᱧ ᱩᱱᱠᱩᱣᱟᱜ ᱢᱟᱱᱥᱤᱠ ᱯᱩᱨᱟᱹᱣ ᱟᱠᱟᱱᱟ᱾ ᱟᱹᱛᱩ ᱨᱮᱱ ᱦᱚᱲ ᱠᱚᱴᱷᱮᱱ ᱟᱸᱡᱚᱢ ᱪᱮᱫᱚᱜ ᱠᱟᱱᱟᱞᱤᱧ, ᱱᱚᱣᱟ ᱴᱚᱞᱟ ᱯᱟᱲᱟ ᱨᱮᱱ ᱦᱚᱲ ᱠᱚᱴᱷᱮᱱ ᱞᱤᱧ ᱟᱸᱡᱚᱢ ᱪᱮᱫᱚᱜ ᱠᱟᱱᱟ, ᱟᱨ ᱚᱱᱟ ᱟᱹᱞᱤᱧ ᱦᱮᱡ ᱠᱟᱛᱮᱫ ᱥᱟᱹᱨᱤ ᱞᱤᱧ ᱵᱩᱡᱷᱟᱹᱣ ᱟᱠᱟᱫᱼᱟ᱾ ᱛᱟᱦᱮᱸ ᱠᱟᱱᱟ, ᱟᱵᱚ ᱢᱟᱹᱱᱢᱤ ᱥᱟᱶ ᱮ ᱜᱟᱯᱟᱞᱢᱟᱨᱟᱣ ᱠᱟᱱ ᱛᱟᱦᱮᱸᱫ᱾ ᱢᱟᱹᱱᱢᱤ ᱠᱚ ᱦᱩᱲᱩ ᱠᱚ ᱡᱟᱦᱟᱸ ᱠᱚ ᱨᱮᱸᱜᱮᱡᱚᱜᱼᱟ, ᱨᱤᱱ ᱮ ᱮᱢᱟ ᱠᱚ ᱠᱟᱱ ᱛᱟᱦᱮᱸᱫ, ᱞᱩᱜᱽᱲᱤ ᱠᱚᱦᱚᱸ ᱮᱢᱟ ᱠᱚ ᱠᱟᱱ ᱛᱟᱦᱮᱸᱫ᱾ ᱟᱫᱚ ᱛᱤᱱᱟᱹᱜ ᱜᱟᱱ ᱟᱵᱚ ᱢᱟᱹᱱᱢᱤ ᱠᱚ ᱵᱷᱩᱞ ᱠᱮᱜᱼᱟ, ᱢᱟᱱᱮ ᱠᱚᱭᱟ ᱦᱩᱲᱩ ᱢᱮᱱᱛᱮ, ᱥᱩᱸᱜᱟᱹ ᱦᱩᱲᱩ ᱠᱚ ᱢᱮᱱᱛᱮ ᱡᱷᱟᱲᱟ ᱠᱚ ᱮᱢᱟᱫᱮᱭᱟ᱾ ᱡᱚᱦᱟᱨ ᱜᱮ ᱥᱟᱱᱟᱢ ᱧᱮᱧᱮᱞᱤᱭᱟᱹ ᱯᱮᱲᱟ ᱦᱚᱲ ᱠᱚ, ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ᱾ ᱟᱨ ᱡᱟᱣ ᱞᱮᱠᱟ ᱜᱮ ᱛᱮᱦᱮᱧ ᱦᱚᱸ ᱟᱯᱮ ᱠᱚ ᱞᱟᱹᱜᱤᱫ ᱟᱨ ᱢᱤᱫ ᱱᱟᱣᱟ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ᱾ ᱛᱚ ᱚᱱᱟ ᱦᱚᱸ ᱱᱟᱣᱟ ᱡᱟᱭᱜᱟ ᱵᱚ ᱦᱮᱡ ᱟᱠᱟᱱᱟ᱾ ᱛᱮᱦᱮᱧ ᱢᱟ ᱵᱟᱲᱟᱭ ᱟᱠᱟᱫ ᱜᱮᱭᱟ ᱵᱚᱱ, ᱛᱮᱦᱮᱧ ᱫᱚ ᱵᱟᱝᱠᱟ ᱵᱟᱵᱟ ᱛᱟᱹᱠᱤᱱ ᱦᱟᱸᱜ ᱛᱮᱦᱮᱧ ᱫᱚ ᱵᱚᱸᱜᱟ ᱵᱩᱨᱩ ᱠᱤᱱ ᱧᱟᱢᱟ, ᱟᱨ ᱵᱟᱝ ᱦᱟᱸᱜ ᱛᱟᱵᱚᱱ ᱛᱮᱦᱮᱧ ᱫᱚ ᱦᱟᱸᱜ ᱵᱟᱝᱠᱟ ᱵᱟᱵᱟ ᱛᱟᱹᱠᱤᱱ ᱦᱟᱸᱜ ᱡᱟᱦᱟᱸ ᱥᱮ ᱵᱚᱸᱜᱟ ᱵᱩᱨᱩ ᱯᱮᱨᱮᱡ ᱩᱢᱟᱹᱨ ᱛᱟᱵᱚᱱ ᱦᱟᱸᱜ ᱦᱩᱭᱮᱱᱟ᱾ ᱟᱨ ᱱᱤᱛᱚᱜ ᱫᱚ ᱱᱟᱦᱟᱜ ᱡᱟᱦᱟᱸ ᱪᱮ ᱱᱚᱣᱟ ᱜᱤᱯᱤᱛᱤᱡ ᱴᱟᱺᱰᱤ ᱛᱮ ᱱᱟᱦᱟᱜ ᱠᱚ ᱨᱩᱣᱟᱹᱲ ᱟᱠᱟᱱᱟ, ᱡᱟᱦᱟᱸ ᱥᱮ ᱱᱚᱣᱟ ᱛᱩᱯᱟᱹ ᱜᱷᱩᱴᱩ ᱥᱩᱨ ᱨᱮ ᱛᱟᱵᱚᱱ ᱡᱟᱦᱟᱸ ᱜᱤᱯᱤᱛᱤᱡ ᱴᱟᱺᱰᱤ ᱱᱟᱦᱟᱜ ᱢᱮᱱᱟᱜ ᱟᱠᱟᱫᱼᱟ᱾ ᱛᱚ ᱱᱚᱰᱮ ᱜᱮ ᱟᱵᱚ ᱦᱚᱸ ᱱᱟᱦᱟᱜ ᱵᱚ ᱦᱮᱡ ᱥᱮᱴᱮᱨ ᱟᱠᱟᱱᱟ᱾ ᱛᱚ ᱧᱮᱞ ᱦᱚᱪᱚᱭᱮᱫ ᱵᱚᱱᱟᱹᱧ ᱱᱚᱣᱟ ᱵᱟᱝᱠᱟ ᱥᱮᱸᱫᱽᱨᱟ ᱵᱷᱤᱰᱤᱭᱳ ᱚᱠᱟ ᱞᱮᱠᱟ ᱦᱩᱭᱩᱜ ᱠᱟᱱᱟ, ᱚᱠᱟ ᱞᱮᱠᱟ ᱫᱚ ᱵᱟᱝᱜᱮ, ᱟᱨ ᱛᱤᱱᱟᱹᱜ ᱜᱟᱱ ᱫᱤᱥᱚᱢ ᱦᱚᱲ ᱠᱚ ᱱᱟᱦᱟᱜ ᱱᱚᱣᱟ ᱨᱮ ᱥᱮᱴᱮᱨ ᱠᱚ ᱛᱟᱦᱮᱱ ᱠᱟᱱᱟ, ᱥᱮᱞᱮᱫ ᱠᱚ ᱛᱟᱦᱮᱱ ᱠᱟᱱᱟ, ᱦᱮᱸ ᱥᱮ᱾ ᱟᱨ ᱱᱚᱰᱮ ᱜᱮ ᱱᱟᱦᱟᱜ ᱛᱟᱵᱚᱱ ᱡᱟᱦᱟᱸ ᱪᱮ ᱪᱚᱸᱫᱟ ᱤᱥᱤᱱ ᱠᱚᱫᱚ ᱱᱟᱦᱟᱜ ᱦᱩᱭᱩᱜ ᱠᱟᱱᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱯᱮ᱾ ᱪᱮᱱᱮᱞ ᱨᱮᱯᱮ ᱱᱟᱣᱟ ᱠᱷᱟᱱ ᱫᱚ ᱱᱤᱦᱟᱹᱛᱤ ᱟᱵᱚᱣᱟᱜ ᱪᱮᱱᱮᱞ ᱥᱟᱵᱥᱠᱨᱟᱭᱤᱵ ᱯᱮ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱚᱣᱟ ᱛᱮᱦᱮᱧᱟᱜ ᱵᱷᱤᱰᱤᱭᱳ ᱵᱚ ᱧᱮᱞ ᱩᱛᱟᱹᱨ ᱠᱟᱜ ᱞᱮᱜᱮ᱾ ᱟᱫᱚ ᱢᱟᱱᱮ ᱡᱚᱛᱚ ᱡᱩᱫᱤ ᱱᱚᱰᱮ ᱫᱷᱟᱹᱵᱤᱡ ᱟᱲᱮ ᱜᱮ ᱵᱟᱝ, ᱟᱲᱮ ᱫᱚ ᱵᱟᱝ, ᱦᱟᱱᱟ ᱟᱲᱮ᱾ ᱚᱱᱟ ᱞᱟᱹᱜᱤᱫ᱾ ᱦᱳᱭ᱾ ᱟᱨ ᱱᱤᱛᱚᱜ ᱫᱚ ᱡᱟᱦᱟᱸ ᱥᱮ ᱵᱚᱸᱜᱟ ᱵᱩᱨᱩ ᱡᱟᱦᱟᱸ ᱥᱟᱨᱮᱡ ᱛᱟᱵᱚᱱ, ᱢᱮᱱᱫᱚ ᱵᱚᱸᱜᱟ ᱥᱟᱨᱮᱡ ᱡᱤᱞ ᱠᱚ ᱱᱤᱛᱚᱜ ᱫᱚ ᱪᱚᱸᱫᱟ ᱤᱥᱤᱱ ᱵᱟᱲᱟ ᱠᱟᱛᱮ ᱱᱤᱛᱚᱜ ᱫᱚ ᱱᱟᱦᱟᱜ ᱱᱚᱛᱮ ᱱᱟᱦᱟᱜ ᱛᱟᱵᱚᱱ ᱡᱚᱢ ᱧᱩ ᱱᱟᱦᱟᱜ ᱪᱟᱹᱞᱩᱭᱮᱱ ᱜᱮᱭᱟ᱾ ᱛᱚ ᱴᱷᱤᱠ ᱜᱮᱭᱟ, ᱟᱵᱚ ᱦᱚᱸ ᱱᱤᱛᱚᱜ ᱫᱚ ᱱᱟᱦᱟᱜ ᱡᱚᱢ ᱧᱩ ᱧᱚᱜᱟᱵᱚᱱ, ᱡᱟᱦᱟᱸ ᱪᱮ ᱱᱚᱣᱟ ᱵᱚᱸᱜᱟ ᱵᱩᱨᱩ ᱥᱟᱨᱮᱡ ᱟᱨ ᱵᱟᱝ ᱚᱱᱟ ᱵᱚᱸᱜᱟ ᱥᱟᱨᱮᱡ ᱥᱚᱲᱮ ᱟᱹᱰᱤ ᱥᱟᱸᱜᱮ ᱜᱮ ᱱᱟᱦᱟᱜ᱾ ᱟᱨ ᱱᱚᱛᱮ ᱨᱮ ᱱᱟᱦᱟᱜ ᱢᱮᱱᱟᱜ ᱟᱠᱟᱫ ᱠᱚᱣᱟ ᱛᱟᱵᱚᱱ ᱯᱟᱨᱜᱟᱱᱟ ᱵᱟᱵᱟ, ᱫᱟᱹᱲᱢᱟ ᱯᱤᱲ ᱯᱟᱨᱜᱟᱱᱟ ᱵᱟᱵᱟ, ᱚᱱᱟ ᱥᱟᱶᱛᱮ ᱱᱟᱦᱟᱜ ᱱᱚᱛᱮ ᱨᱮ ᱯᱟᱲᱥᱟ ᱯᱤᱲ ᱯᱟᱨᱜᱟᱱᱟ ᱵᱟᱵᱟ, ᱟᱨ ᱱᱚᱛᱮ ᱨᱮ ᱱᱟᱦᱟᱜ ᱢᱮᱱᱟᱜ ᱟᱠᱟᱫ ᱠᱤᱱᱟ ᱠᱤᱱ ᱰᱤ ᱥᱟᱨ ᱛᱟᱹᱠᱤᱱ, ᱟᱨ ᱱᱚᱛᱮ ᱨᱮ ᱱᱟᱹᱠᱤᱱ ᱢᱟᱢᱚ ᱛᱟᱹᱠᱤᱱ, ᱟᱨ ᱱᱟᱛᱮ ᱱᱟᱦᱟᱜ ᱱᱟᱹᱠᱤᱱ ᱠᱩᱥᱟᱹᱞ ᱜᱚᱢᱠᱮ ᱛᱟᱹᱠᱤᱱ ᱱᱟᱦᱟᱜ ᱢᱮᱱᱟᱜ ᱟᱠᱟᱫ ᱠᱤᱱᱟ᱾ ᱟᱫᱚ ᱱᱚᱜᱼᱚ ᱱᱚᱝᱠᱟ ᱱᱟᱦᱟᱜ ᱧᱟᱯᱟᱢ ᱟᱠᱟᱱᱟ ᱵᱚ ᱟᱵᱚ ᱦᱚᱸ ᱱᱚᱛᱮ ᱨᱮ᱾ ᱟᱨ ᱡᱟᱦᱟᱱᱟᱜ ᱛᱟᱵᱚᱱ ᱱᱚᱣᱟ ᱵᱟᱝᱠᱟ ᱥᱮᱸᱫᱽᱨᱟ, ᱱᱚᱣᱟ ᱫᱚ ᱱᱟᱦᱟᱜ ᱱᱟᱹᱠᱤᱱ ᱵᱟᱵᱟ ᱛᱟᱹᱠᱤᱱᱟᱜ ᱢᱮᱱᱫᱚ ᱯᱟᱲᱥᱟ ᱯᱤᱲ ᱨᱮᱜᱮ ᱱᱟᱦᱟᱜ ᱱᱚᱣᱟ ᱫᱚ ᱱᱟᱦᱟᱜ ᱯᱟᱲᱟᱣ ᱠᱟᱱᱟ᱾ ᱛᱚ ᱫᱮᱞᱟ ᱱᱤᱛᱚᱜ ᱫᱚ ᱱᱟᱦᱟᱜ᱾ ᱟᱨ ᱱᱤᱛᱚᱜ ᱫᱚ ᱱᱚᱜᱼᱚ ᱱᱚᱝᱠᱟ ᱱᱚᱣᱟ ᱥᱚᱲᱮ ᱡᱚᱢ ᱞᱟᱹᱜᱤᱫ ᱱᱟᱦᱟᱜ ᱵᱚ ᱫᱩᱲᱩᱵ ᱩᱛᱟᱹᱨ ᱟᱠᱟᱱᱟ᱾ ᱧᱮᱞ ᱫᱟᱲᱮᱭᱟᱜ ᱠᱟᱱ ᱜᱮᱭᱟ ᱯᱮ ᱥᱚᱲᱮ᱾ ᱟᱨ ᱱᱚᱛᱮ ᱱᱟᱦᱟᱜ ᱱᱟᱹᱠᱤᱱ ᱜᱚᱢᱠᱮ ᱛᱟᱹᱠᱤᱱ ᱢᱮᱱᱟᱜ ᱟᱠᱟᱫ ᱠᱤᱱᱟ᱾ ᱟᱨ ᱡᱚᱢ ᱠᱚᱫᱚ ᱱᱟᱦᱟᱜ ᱪᱟᱹᱞᱩ ᱩᱛᱟᱹᱨ ᱟᱠᱟᱫ ᱠᱚ᱾ ᱱᱚᱝᱠᱟ ᱛᱟᱵᱚᱱ ᱡᱚᱢ ᱧᱩ ᱠᱚ ᱪᱟᱹᱞᱩ ᱟᱠᱟᱱᱟ᱾ ᱱᱚᱜᱼᱚ ᱱᱚᱝᱠᱟ ᱛᱟᱵᱚᱱ ᱡᱚᱢ ᱧᱩ ᱠᱚ ᱪᱟᱹᱞᱩ ᱟᱠᱟᱱᱟ᱾ ᱟᱨ ᱱᱩᱭ ᱫᱚ ᱟᱹᱰᱤ ᱜᱮᱡᱮᱨᱟᱧ ᱠᱟᱱᱟ, ᱚᱱᱟ ᱦᱚᱸ ᱢᱮᱱ ᱢᱮ᱾ ᱥᱟᱱᱟᱢ ᱠᱚ ᱡᱚᱦᱟᱨ᱾ ᱟᱹᱞᱤᱧ ᱯᱟᱲᱥᱟ ᱯᱤᱲ ᱯᱟᱨᱜᱟᱱᱟ ᱵᱷᱟᱜᱤᱨᱚᱛᱷᱤ ᱦᱟᱸᱥᱫᱟ᱾ ᱟᱫᱚ ᱛᱮᱦᱮᱧ ᱫᱚ ᱱᱚᱰᱮ ᱵᱟᱝᱠᱟ ᱵᱩᱨᱩ ᱥᱮᱸᱫᱽᱨᱟ ᱵᱚᱸᱜᱟ ᱦᱩᱭᱩᱜ ᱠᱟᱱᱟ᱾ ᱵᱟᱝᱠᱟ ᱵᱩᱨᱩ ᱥᱮᱸᱫᱽᱨᱟ ᱵᱚᱸᱜᱟ ᱫᱚ ᱵᱩᱨᱩ ᱨᱮᱦᱚᱸ ᱠᱚ ᱥᱮᱸᱫᱽᱨᱟᱭᱟ ᱟᱨ ᱵᱩᱨᱩ ᱨᱮᱦᱚᱸ ᱠᱚ ᱵᱚᱸᱜᱟᱭᱟ᱾ ᱟᱫᱚ ᱚᱸᱰᱮ ᱠᱷᱚᱱᱟᱜ ᱵᱩᱨᱩ ᱠᱷᱚᱱᱟᱜ ᱥᱮᱸᱫᱽᱨᱟ ᱵᱷᱟᱜᱟᱣ ᱠᱟᱛᱮ ᱡᱟᱦᱟᱸ ᱠᱷᱚᱱᱟᱜ ᱡᱤᱞ ᱠᱚᱞᱮ ᱜᱚᱡ ᱟᱹᱜᱩ ᱠᱮᱫ ᱠᱚᱣᱟ, ᱟᱫᱚ ᱱᱚᱰᱮ ᱫᱚ ᱛᱮᱦᱮᱧ ᱫᱚ ᱩᱱᱠᱩ ᱠᱚᱞᱮ ᱥᱚᱲᱮᱭᱮᱫ ᱠᱚᱣᱟ᱾ ᱟᱨ ᱛᱮᱦᱮᱧ ᱫᱚ ᱱᱚᱰᱮ ᱫᱚ ᱦᱩᱭᱩᱜ ᱠᱟᱱᱟ ᱱᱚᱜᱼᱚ ᱱᱚᱣᱟ ᱡᱟᱭᱜᱟ ᱫᱚ ᱜᱤᱯᱤᱛᱤᱡ ᱴᱟᱺᱰᱤ, ᱡᱟᱦᱟᱸ ᱫᱚ ᱥᱩᱛᱟᱹᱱ ᱴᱟᱺᱰᱤ ᱦᱚᱸᱠᱚ ᱢᱮᱱᱟ᱾ ᱟᱫᱚ ᱛᱮᱦᱮᱧ ᱫᱚ ᱱᱚᱣᱟ ᱵᱟᱝᱠᱟ ᱵᱩᱨᱩ ᱥᱮᱸᱫᱽᱨᱟ ᱨᱮ ᱡᱟᱦᱟᱸ ᱛᱤᱱᱟᱹᱜ ᱜᱮ ᱱᱩᱠᱩ ᱢᱚᱬᱮ ᱵᱚᱭᱦᱟ ᱦᱮᱱᱟᱜ ᱠᱚᱣᱟ, ᱵᱟᱝᱠᱟ ᱵᱩᱨᱩ, ᱵᱟᱝᱠᱟ ᱵᱟᱵᱟ ᱛᱮᱠᱚ, ᱨᱚᱰᱚ ᱦᱩᱭᱮᱱᱟ, ᱯᱚᱴᱨᱟ, ᱨᱚᱰᱚ, ᱵᱟᱝᱠᱟ, ᱰᱟᱵᱨᱟ ᱟᱨ ᱱᱚᱛᱮ ᱯᱟᱨᱣᱟ ᱵᱩᱨᱩ᱾ ᱩᱱᱠᱩ ᱠᱷᱚᱱᱟᱜ ᱵᱟᱝᱠᱟ ᱵᱟᱵᱟ ᱫᱚ ᱱᱚᱣᱟ ᱥᱚᱛ ᱛᱟᱭ ᱢᱮᱱᱟᱜᱼᱟ ᱡᱮ ᱛᱮᱦᱮᱧ ᱫᱚ ᱱᱚᱰᱮ ᱫᱚ ᱟᱹᱰᱤ ᱜᱟᱱ ᱫᱤᱥᱚᱢ ᱦᱚᱲ ᱠᱚ ᱦᱮᱡ ᱠᱟᱛᱮ ᱚᱱᱟ ᱫᱚᱠᱚ ᱢᱟᱱᱥᱤᱠ ᱞᱮᱜᱼᱟ ᱵᱟᱵᱟ ᱴᱷᱮᱱ, ᱵᱟᱝᱠᱟ ᱵᱟᱵᱟ ᱴᱷᱮᱱ᱾ ᱚᱠᱚᱭᱟᱜ ᱠᱚ ᱪᱮᱫ ᱨᱮᱱᱟᱜ ᱪᱚ, ᱫᱩᱠ ᱨᱮ, ᱥᱩᱠ ᱨᱮ, ᱡᱚᱢᱟᱜ ᱨᱮ, ᱧᱩᱣᱟᱜ ᱨᱮ, ᱨᱩᱣᱟᱹᱜ ᱨᱮ, ᱦᱟᱹᱥᱩᱜ ᱨᱮ, ᱚᱞᱚᱜ ᱯᱟᱲᱦᱟᱣ ᱨᱮ, ᱪᱟᱹᱠᱨᱤ ᱱᱚᱠᱨᱤ ᱨᱮ, ᱚᱠᱚᱭ ᱠᱚᱪᱚ ᱚᱱᱠᱟ ᱠᱚ ᱢᱟᱱᱥᱤᱠ ᱞᱮᱜᱼᱟ᱾ ᱟᱫᱚ ᱩᱱᱠᱩ ᱠᱚ ᱛᱮᱦᱮᱧ ᱫᱚ ᱱᱚᱰᱮ ᱫᱚᱠᱚ ᱮᱢ ᱯᱮᱨᱮᱡ ᱠᱮᱫᱮᱭᱟ ᱵᱟᱵᱟ ᱴᱷᱮᱱ᱾ ᱱᱩᱱᱟᱹᱜ ᱰᱷᱮᱨ ᱠᱚ ᱢᱟᱱᱥᱤᱠ ᱞᱟᱜᱼᱟ, ᱱᱩᱱᱟᱹᱜ ᱰᱷᱮᱨ ᱫᱤᱥᱚᱢ ᱠᱷᱚᱱ ᱦᱮᱡ ᱠᱟᱛᱮ ᱠᱚ ᱢᱟᱱᱥᱤᱠ ᱟᱫᱮᱭᱟ ᱵᱟᱵᱟ ᱴᱷᱮᱱ᱾ 47 ᱴᱤ ᱥᱤᱢ ᱠᱚ ᱵᱚᱸᱜᱟ ᱞᱟᱜ ᱠᱚᱣᱟ ᱟᱨ ᱢᱤᱫᱴᱟᱝ ᱵᱚᱫᱟ᱾ ᱮᱱᱠᱷᱟᱱ ᱱᱚᱰᱮ ᱠᱷᱚᱱᱟᱜ ᱵᱟᱰᱟᱭᱚᱜᱼᱟ ᱡᱮ ᱵᱟᱵᱟ ᱛᱤᱱᱟᱹᱜ ᱠᱚ ᱥᱟᱹᱨᱤᱭᱟᱱᱟ, ᱟᱵᱚᱨᱮᱱ ᱵᱚᱸᱜᱟ ᱛᱤᱱᱟᱹᱜ ᱠᱚ ᱥᱟᱹᱨᱤᱭᱟᱱᱟ᱾ ᱟᱵᱚ ᱫᱚ ᱵᱩᱨᱩ ᱵᱚᱸᱜᱟ ᱜᱮ ᱛᱟᱵᱚᱱ ᱵᱚᱸᱜᱟ, ᱵᱩᱨᱩ ᱨᱮᱱ ᱫᱷᱤᱨᱤ ᱜᱮ ᱫᱟᱨᱮ ᱜᱮ ᱵᱚᱸᱜᱟ ᱛᱟᱵᱚᱱ᱾ ᱵᱚᱸᱜᱟ ᱵᱟᱠᱚ ᱧᱮᱞ ᱟᱠᱟᱱᱟ, ᱵᱚᱸᱜᱟ ᱵᱟᱠᱚ ᱧᱮᱞᱚᱜᱼᱟ᱾ ᱟᱵᱚ ᱫᱚ ᱵᱩᱨᱩ ᱜᱮ ᱫᱷᱤᱨᱤ, ᱵᱩᱨᱩ ᱜᱮ ᱵᱚᱸᱜᱟ, ᱫᱷᱤᱨᱤ ᱟᱨ ᱫᱟᱨᱮ ᱜᱮ ᱵᱚᱸᱜᱟ ᱛᱟᱵᱚᱱ᱾ ᱚᱱᱟ ᱠᱷᱟᱹᱛᱤᱨ ᱛᱮ ᱵᱩᱨᱩ ᱵᱚᱸᱜᱟ ᱦᱤᱞᱳᱜ ᱜᱮ ᱱᱚᱰᱮ ᱡᱟᱦᱟᱸ ᱛᱤᱱᱟᱹᱜ ᱜᱮ ᱡᱟᱦᱟᱱᱟᱜ ᱫᱩᱠ ᱵᱤᱯᱚᱫ ᱦᱩᱭᱩᱜᱼᱟ, ᱵᱚᱸᱜᱟ ᱴᱷᱮᱱ ᱜᱮᱵᱚᱱ ᱟᱨᱫᱟᱥᱚᱜᱼᱟ᱾ ᱛᱮᱦᱮᱧ ᱫᱚ ᱥᱮᱸᱫᱽᱨᱟ ᱨᱮᱫᱚ ᱥᱮᱸᱫᱽᱨᱟ ᱠᱚ ᱪᱟᱞᱟᱣ ᱟᱠᱟᱱᱟ, ᱵᱤᱨ ᱡᱤᱭᱟᱹᱞᱤ ᱠᱚᱠᱚ ᱧᱟᱢ ᱠᱚᱣᱟ, ᱟᱨ ᱥᱮᱸᱫᱽᱨᱟ ᱪᱟᱞᱟᱜ ᱨᱮᱜᱮ ᱟᱵᱚᱣᱟᱜ ᱨᱟᱱ ᱢᱩᱨᱜᱟᱹᱱ ᱠᱚᱦᱚᱸ ᱠᱚ ᱴᱟᱰᱮ ᱛᱟᱨᱟᱭᱟ᱾ ᱥᱮᱫᱟᱭ ᱫᱚ ᱨᱟᱱ ᱢᱩᱨᱜᱟᱹᱱ ᱰᱟᱠᱛᱚᱨ ᱠᱷᱟᱱᱟ ᱠᱚᱫᱚ ᱵᱟᱝ ᱛᱟᱦᱮᱸ ᱠᱟᱱ ᱛᱟᱦᱮᱸ ᱫᱚ᱾ ᱥᱮᱫᱟᱭ ᱫᱚ ᱱᱚᱣᱟ ᱨᱮᱦᱮᱫ ᱥᱮᱸᱫᱮᱫ ᱥᱟᱠᱟᱢ ᱵᱟᱸᱫᱟ ᱛᱮᱜᱮ ᱦᱚᱲ ᱠᱚ ᱵᱮᱥᱚᱜ ᱠᱟᱱ ᱛᱟᱦᱮᱸᱫ᱾ ᱟᱫᱚ ᱚᱱᱟ ᱵᱟᱝᱠᱟ ᱵᱩᱨᱩ ᱨᱮ ᱥᱮᱫᱟᱭ ᱫᱚ ᱥᱚᱛ ᱡᱩᱜᱽ ᱛᱟᱦᱮᱸ ᱠᱟᱱ ᱵᱮᱲᱟ ᱨᱮᱫᱚ ᱵᱚᱸᱜᱟ ᱵᱩᱨᱩ ᱴᱷᱮᱱ ᱠᱚ ᱪᱟᱞᱟᱜᱼᱟ, ᱨᱟᱱ ᱠᱚᱠᱚ ᱴᱟᱰᱮᱭᱟ ᱟᱨ ᱵᱚᱸᱜᱟ ᱵᱩᱨᱩ ᱴᱷᱮᱱ ᱠᱚ ᱱᱮᱦᱚᱨᱚᱜᱼᱟ, ᱢᱟ ᱟᱹᱰᱤ ᱫᱤᱱ ᱠᱷᱚᱱ ᱱᱚᱝᱠᱟ ᱞᱮ ᱦᱟᱨᱠᱮᱛᱚᱜ ᱠᱟᱱᱟᱞᱮ, ᱥᱟᱥᱮᱛᱚᱜ ᱠᱟᱱᱟᱞᱮ, ᱨᱩᱣᱟᱹᱜ ᱠᱟᱱᱟᱞᱮ, ᱦᱟᱹᱥᱩᱜ ᱠᱟᱱᱟᱞᱮ, ᱢᱟ ᱟᱢ ᱴᱷᱮᱱ ᱞᱮ ᱚᱛᱟ ᱛᱟᱵᱮᱨᱚᱜ ᱠᱟᱱᱟ, ᱟᱞᱮ ᱱᱟᱯᱟᱭ ᱨᱮᱜᱮ ᱞᱮ ᱛᱟᱦᱮᱱ ᱢᱟ, ᱟᱨ ᱡᱟᱦᱟᱸ ᱦᱤᱞᱳᱜ ᱟᱢᱟᱜ ᱱᱟᱦᱟᱜ ᱵᱟᱦᱟ ᱵᱟᱯᱞᱟ ᱦᱩᱭᱩᱜᱼᱟ, ᱚᱱᱟ ᱦᱤᱞᱳᱜ ᱱᱟᱦᱟᱜ ᱞᱮ ᱮᱢ ᱯᱮᱨᱮᱡ ᱢᱮᱭᱟ᱾ ᱟᱫᱚ ᱱᱚᱰᱮ ᱫᱚ ᱚᱱᱠᱟ ᱜᱮ ᱥᱤᱢ ᱠᱚ ᱵᱚᱸᱜᱟᱭᱮᱱᱟ, ᱥᱤᱢ ᱠᱚ ᱢᱟᱹᱱᱥᱤᱠᱚᱜᱼᱟ ᱱᱚᱰᱮ ᱫᱚ᱾ ᱡᱟᱦᱟᱸ ᱛᱤᱱᱟᱹᱜ ᱜᱮ ᱱᱚᱰᱮ ᱵᱚᱸᱜᱟ ᱵᱩᱨᱩ ᱠᱚ ᱦᱮᱱᱟᱜ ᱟᱠᱟᱫ ᱠᱚᱣᱟ, ᱢᱟᱱᱮ ᱟᱵᱚᱨᱮᱱ ᱵᱟᱠᱚ ᱧᱮᱞ ᱛᱤᱭᱳᱜᱚᱜᱼᱟ ᱟᱨ ᱵᱟᱠᱚ ᱦᱤᱥᱟᱹᱵ ᱛᱤᱭᱳᱜᱚᱜᱼᱟ᱾ ᱟᱵᱚᱨᱮᱱ ᱫᱚ ᱵᱚᱸᱜᱟ ᱠᱚ ᱩᱱᱟᱹᱜ ᱰᱷᱮᱨᱟ᱾ ᱵᱩᱨᱩ ᱨᱮ ᱡᱟᱦᱟᱸ ᱛᱤᱱᱟᱹᱜ ᱫᱟᱨᱮ ᱢᱮᱱᱟᱜᱼᱟ, ᱡᱚᱛᱚ ᱜᱮ ᱵᱚᱸᱜᱟ, ᱡᱚᱛᱚ ᱫᱷᱤᱨᱤ ᱜᱮ ᱵᱚᱸᱜᱟ᱾ ᱱᱚᱰᱮ ᱵᱟᱨᱭᱟ ᱨᱟᱜᱷᱟ ᱢᱮᱱᱟᱜᱼᱟ, ᱢᱤᱫᱴᱟᱝ ᱫᱚ ᱦᱩᱭᱩᱜ ᱠᱟᱱᱟ ᱫᱷᱟᱱ ᱜᱟᱨᱟ ᱟᱨ ᱢᱤᱫᱴᱟᱝ ᱫᱚ ᱯᱟᱨᱣᱟ ᱨᱟᱜᱷᱟ᱾ ᱟᱨ ᱱᱚᱛᱮ ᱨᱮ ᱢᱤᱫᱴᱟᱝ ᱢᱮᱱᱟᱜᱼᱟ, ᱚᱱᱟ ᱫᱚ ᱫᱚᱨᱵᱟᱨ ᱪᱟᱹᱴᱟᱹᱱᱤ ᱠᱚ ᱢᱮᱛᱟᱜᱟᱜᱼᱟ᱾ ᱱᱚᱣᱟ ᱫᱷᱟᱱ ᱨᱟᱜᱷᱟ ᱡᱟᱦᱟᱸ ᱠᱚ ᱢᱮᱛᱟᱜᱼᱟ, ᱡᱮ ᱥᱮᱫᱟᱭ ᱫᱚ ᱚᱸᱰᱮ ᱫᱚ ᱦᱩᱲᱩ ᱮᱢᱚᱜ ᱛᱟᱦᱮᱸᱫ ᱮ ᱩᱫᱷᱟᱹᱨ ᱵᱟᱝᱠᱟ ᱵᱟᱵᱟ᱾ ᱮ ᱵᱟᱵᱟ, ᱱᱮᱥ ᱢᱟ ᱫᱤᱱ ᱠᱟᱞᱚᱢ ᱢᱟ ᱵᱟᱝ ᱦᱩᱭ ᱞᱮᱱᱟ ᱛᱟᱞᱮ ᱦᱩᱲᱩ, ᱟᱨ ᱱᱮᱥ ᱢᱟ ᱱᱟᱦᱟᱜ ᱱᱚᱜᱼᱚᱭ ᱮᱨᱚᱜ ᱠᱚ ᱮᱦᱚᱵᱚᱜ ᱠᱟᱱᱟ, ᱚᱠᱟ ᱨᱮᱞᱮ ᱮᱨᱟ, ᱚᱠᱟ ᱨᱮᱞᱮ ᱧᱟᱢᱟ ᱤᱛᱟᱹ? ᱟᱫᱚ ᱤᱛᱟᱹᱭ ᱮᱢᱚᱜᱼᱟ᱾ ᱟᱫᱚ ᱛᱮᱦᱮᱧ ᱵᱤᱱ ᱨᱚᱲ ᱦᱚᱴᱚ ᱠᱟᱜ ᱠᱷᱟᱱ ᱜᱟᱯᱟ ᱪᱟᱞᱟᱜ ᱵᱤᱱ ᱦᱟᱸᱜ᱾ ᱟᱹᱭᱩᱵ ᱵᱤᱱ ᱨᱚᱲ ᱦᱚᱴᱚ ᱠᱟᱫᱟ, ᱥᱮᱛᱟᱜ ᱪᱟᱞᱟᱜ ᱵᱤᱱ, ᱚᱸᱰᱮ ᱫᱚ ᱤᱛᱟᱹ ᱞᱟᱹᱜᱤᱫ ᱦᱩᱲᱩᱭ ᱮᱢ ᱦᱚᱴᱚ ᱚᱰᱚᱠ ᱠᱚᱜᱼᱟ᱾ ᱟᱫᱚ ᱟᱹᱜᱩᱭ ᱵᱤᱱ, ᱟᱫᱚ ᱪᱟᱥ ᱦᱩᱭ ᱠᱟᱛᱮ ᱫᱚ ᱟᱨᱚ ᱤᱫᱤ ᱨᱩᱣᱟᱹᱲᱟᱭ ᱵᱤᱱ᱾ ᱚᱱᱠᱟ ᱥᱚᱛ ᱛᱟᱦᱮᱸ ᱠᱟᱱᱟ᱾ ᱯᱟᱨᱣᱟ ᱵᱩᱨᱩ ᱨᱟᱜᱷᱟ ᱢᱮᱱᱟᱜᱼᱟ, ᱯᱟᱨᱣᱟ ᱨᱟᱜᱷᱟ ᱫᱚ ᱱᱮᱛᱟᱨ ᱦᱚᱸ ᱩᱱᱠᱩ ᱯᱟᱨᱣᱟ ᱦᱮᱱᱟᱜ ᱠᱚᱣᱟ᱾ ᱩᱱᱠᱩ ᱯᱟᱨᱣᱟ ᱫᱚ ᱱᱩᱠᱩ ᱥᱟᱫᱷᱟᱨᱚᱱ ᱯᱟᱨᱣᱟ ᱞᱮᱠᱟᱱ ᱠᱚᱫᱚ ᱠᱚ ᱵᱟᱝ ᱠᱟᱱᱟ᱾ ᱩᱱᱠᱩ ᱫᱚ ᱢᱤᱴᱷᱩ ᱞᱮᱠᱟ ᱱᱚᱝᱠᱟ ᱴᱷᱚᱱᱴᱟ ᱛᱟᱠᱚ ᱫᱚ ᱠᱟᱵᱲᱩᱝ ᱜᱮᱭᱟ᱾ ᱧᱮᱞ ᱟᱠᱟᱫ ᱠᱚᱣᱟᱞᱤᱧ, ᱟᱹᱞᱤᱧ ᱫᱚ ᱱᱮᱥ ᱫᱚ ᱵᱟᱹᱞᱤᱧ ᱪᱟᱞᱟᱣ ᱟᱠᱟᱱᱟ, ᱫᱤᱱ ᱠᱟᱞᱚᱢ ᱞᱤᱧ ᱪᱟᱞᱟᱣ ᱞᱮᱱᱟ, ᱚᱱᱟ ᱢᱟᱲᱟᱝ ᱥᱮᱨᱢᱟ ᱞᱤᱧ ᱪᱟᱞᱟᱣ ᱞᱮᱱᱟ᱾ ᱯᱟᱨᱣᱟ ᱫᱚᱠᱚ ᱧᱮᱞᱚᱜ ᱜᱮᱭᱟ, ᱛᱚ ᱡᱚᱛᱚ ᱦᱚᱲ ᱫᱚᱠᱚ ᱧᱮᱞ ᱟᱠᱟᱫ ᱠᱚᱣᱟ ᱪᱮ ᱵᱟᱠᱚ ᱧᱮᱞ ᱟᱠᱟᱫ ᱠᱚᱣᱟ᱾ ᱟᱫᱚ ᱡᱟᱦᱟᱸᱭ ᱠᱚᱠᱚ ᱪᱟᱞᱟᱣ ᱟᱠᱟᱱᱟ, ᱥᱚᱛ ᱢᱚᱱ ᱛᱮᱠᱚ ᱪᱟᱞᱟᱣ ᱟᱠᱟᱱᱟ, ᱩᱱᱠᱩ ᱫᱚᱠᱚ ᱧᱮᱞ ᱠᱚᱣᱟ, ᱧᱮᱞᱚᱜ ᱟᱠᱚ᱾ ᱟᱨ ᱵᱚᱸᱜᱟ ᱫᱚ ᱚᱱᱠᱟᱱ ᱠᱚᱜᱮ ᱚᱠᱟ ᱨᱩᱯ ᱛᱮᱪᱚ ᱠᱚ ᱦᱤᱡᱩᱜᱼᱟ, ᱚᱠᱟ ᱨᱩᱯ ᱨᱮ ᱛᱮᱠᱚ ᱧᱮᱞᱚᱜᱼᱟ᱾ ᱱᱚᱰᱮ ᱟᱹᱵᱤᱱᱟᱜ ᱡᱟᱦᱟᱸ ᱞᱮᱠᱟ ᱢᱮᱱᱟᱜᱼᱟ ᱫᱚᱨᱵᱟᱨ ᱪᱟᱹᱴᱟᱹᱱᱤ, ᱱᱚᱰᱮ ᱫᱚ 12 ᱢᱟᱲ ᱡᱟᱭᱜᱟ ᱢᱮᱱᱟᱜᱼᱟ, ᱫᱚᱨᱵᱟᱨ ᱪᱟᱹᱴᱟᱹᱱᱤ ᱴᱚᱯ ᱨᱮ ᱢᱮᱱᱟᱜᱼᱟ᱾ ᱚᱱᱟ ᱵᱩᱨᱩ ᱪᱮᱛᱟᱱ ᱨᱮᱫᱚ ᱢᱤᱫᱴᱟᱝ ᱠᱩᱧ ᱞᱮᱠᱟ ᱢᱮᱱᱟᱜᱼᱟ, ᱚᱱᱟ ᱫᱚ ᱛᱤᱥ ᱦᱚᱸ ᱫᱟᱜ ᱵᱟᱝ ᱟᱸᱡᱮᱫᱚᱜᱼᱟ᱾ ᱚᱱᱟ ᱫᱟᱜ ᱫᱚ ᱚᱱᱠᱟᱱᱟᱜ ᱠᱟᱱᱟ, ᱟᱹᱵᱤᱱ ᱵᱳᱛᱚᱞ ᱛᱮᱵᱤᱱ ᱟᱹᱜᱩᱭ, ᱞᱟᱛᱟᱨ ᱨᱮᱵᱤᱱ ᱧᱩᱭ, ᱵᱟᱝᱠᱷᱟᱱ ᱥᱟᱠᱟᱢ ᱪᱩᱠᱲᱩᱡ ᱠᱟᱛᱮ ᱵᱤᱱ ᱟᱹᱜᱩᱭ, ᱞᱟᱛᱟᱨ ᱨᱮᱵᱤᱱ ᱧᱩᱭᱟ᱾ ᱚᱱᱟ ᱨᱳᱜᱚᱜᱼᱟ ᱠᱚ, ᱟᱡᱟᱨᱚᱜᱼᱟ ᱠᱚ, ᱟᱡᱟᱨ ᱵᱮᱢᱟᱨ ᱠᱚ ᱡᱟᱦᱟᱸᱭᱟᱜ ᱵᱟᱝ ᱪᱟᱵᱟᱜᱼᱟ, ᱚᱸᱰᱮᱱᱟᱜ ᱵᱟᱝᱠᱟ ᱵᱩᱨᱩ ᱨᱮᱱᱟᱜ ᱚᱱᱟ ᱫᱚᱨᱵᱟᱨ ᱪᱟᱹᱴᱟᱹᱱᱤ ᱨᱮᱱᱟᱜ ᱫᱟᱜ ᱟᱹᱜᱩ ᱠᱟᱛᱮ ᱠᱚ ᱧᱩ ᱟᱠᱟᱫ ᱠᱷᱟᱱ ᱩᱱᱠᱩ ᱟᱡᱟᱨ ᱵᱮᱢᱟᱨ ᱫᱚ ᱪᱟᱵᱟᱜ ᱛᱟᱦᱮᱸ ᱫᱚ᱾ ᱟᱫᱚ ᱱᱮᱛᱟᱨ ᱫᱚ ᱵᱟᱵᱚᱱ ᱯᱟᱹᱛᱭᱟᱹᱣ ᱟᱠᱚ ᱠᱟᱱᱟ ᱱᱩᱠᱩ ᱚᱡᱷᱟ, ᱵᱟᱵᱚᱱ ᱯᱟᱹᱛᱭᱟᱹᱣᱟᱜ ᱠᱟᱱᱟ ᱱᱚᱣᱟ ᱨᱮᱦᱮᱫ ᱥᱮᱸᱫᱮᱫ, ᱵᱟᱵᱚᱱ ᱯᱟᱹᱛᱭᱟᱹᱣ ᱟᱠᱚ ᱠᱟᱱᱟ ᱟᱵᱚᱨᱮᱱ ᱵᱩᱨᱩ ᱵᱚᱸᱜᱟ, ᱱᱮᱛᱟᱨ ᱵᱚᱱ ᱯᱟᱹᱛᱭᱟᱹᱣᱟᱜ ᱠᱟᱱᱟ ᱥᱟᱭᱮᱱᱥ ᱟᱨ ᱰᱟᱠᱛᱚᱨ᱾ ᱟᱫᱚ ᱱᱤᱛᱚᱜ ᱫᱚ ᱡᱟᱦᱳ ᱟᱵᱚᱣᱟᱜ ᱫᱚ ᱱᱤᱛᱚᱜ ᱡᱟᱦᱟᱸ ᱵᱚᱱ ᱢᱮᱱ ᱠᱮᱜᱼᱟ ᱫᱟᱜ, ᱱᱚᱣᱟ ᱫᱚ ᱵᱚᱸᱜᱟ ᱫᱚ ᱪᱮᱫ ᱞᱟᱹᱜᱤᱫ ᱵᱚᱱ ᱫᱟᱜᱟ? ᱦᱚᱭ ᱫᱟᱜ, ᱡᱟᱹᱲᱤ ᱫᱟᱜ, ᱟᱞᱚᱢ ᱥᱟᱦᱟ ᱠᱟᱜ, ᱥᱮᱸᱫᱮᱫ ᱠᱟᱜ, ᱦᱚᱭ ᱟᱹᱜᱩ ᱡᱟᱹᱲᱤ ᱟᱹᱜᱩᱭ ᱢᱮ, ᱚᱱᱠᱟ ᱵᱚᱱ ᱵᱟᱠᱷᱮᱲᱟ᱾ ᱵᱩᱨᱩ ᱠᱚᱞᱮ ᱪᱟᱞᱟᱜᱼᱟ, ᱦᱟᱨᱟ ᱠᱚᱞᱮ ᱪᱟᱞᱟᱜᱼᱟ, ᱵᱤᱧ ᱠᱚ ᱠᱤᱫᱤᱧ ᱠᱚ, ᱞᱚᱴᱚ ᱡᱟᱹᱱᱩᱢ, ᱠᱟᱲᱠᱚ ᱡᱟᱹᱱᱩᱢ ᱛᱮ ᱛᱮᱱ ᱠᱟᱠᱚᱣᱟᱢ, ᱞᱮᱱ ᱠᱟᱠᱚᱣᱟᱢ, ᱠᱟᱹᱲᱢᱤ ᱠᱩᱲᱤ ᱜᱩᱛᱨᱩ ᱥᱮᱛᱟ ᱠᱚ ᱛᱚᱞ ᱠᱟᱠᱚᱣᱟᱢ, ᱠᱟᱲᱦᱟᱨ ᱠᱟᱠᱚᱣᱟᱢ᱾ ᱚᱱᱟᱛᱮ ᱟᱵᱚ ᱫᱚ ᱵᱩᱨᱩ ᱨᱮᱵᱚᱱ ᱛᱟᱦᱮᱱ ᱨᱮᱦᱚᱸ ᱩᱱᱠᱩ ᱠᱚᱫᱚ ᱟᱵᱚᱨᱮᱱ ᱦᱚᱲ ᱴᱷᱮᱱ ᱫᱚ ᱵᱟᱠᱚ ᱥᱟᱢᱱᱟᱜᱼᱟ ᱟᱨ ᱵᱟᱠᱚ ᱥᱚᱫᱚᱨᱚᱜᱼᱟ᱾ ᱟᱹᱰᱤ ᱜᱮ ᱵᱟᱹᱲᱤᱡ ᱩᱛᱟᱹᱨ ᱞᱮᱱᱠᱷᱟᱱ, ᱟᱹᱰᱤ ᱡᱳᱨ ᱜᱮ ᱵᱟᱹᱲᱤᱡ ᱩᱛᱟᱹᱨᱚᱜᱼᱟ, ᱮᱱᱠᱷᱟᱱ ᱫᱚ ᱩᱱᱠᱩ ᱠᱚᱠᱚ ᱧᱟᱢᱚᱜᱼᱟ᱾ ᱟᱨ ᱵᱟᱝᱠᱷᱟᱱ ᱟᱵᱚᱨᱮᱱ ᱫᱚ ᱵᱩᱨᱩ ᱵᱚᱸᱜᱟ ᱩᱱᱟᱹᱜ ᱠᱚ ᱥᱟᱹᱨᱤᱭᱟᱱᱟ, ᱩᱱᱟᱹᱜ ᱠᱚ ᱫᱟᱲᱮᱭᱟᱱᱟ᱾ ᱟᱫᱚ ᱡᱚᱛᱚ ᱠᱷᱚᱱᱟᱜ ᱢᱟᱨᱟᱝ ᱡᱤᱱᱤᱥ ᱫᱚ ᱦᱩᱭᱩᱜ ᱠᱟᱱᱟ ᱢᱟᱱᱟᱣ ᱵᱟᱛᱟᱣ ᱜᱮ ᱢᱟᱨᱟᱝ ᱫᱷᱚᱨᱚᱢ᱾ ᱟᱫᱚ ᱡᱟᱦᱳ ᱱᱩᱠᱩ ᱛᱮᱦᱮᱧ ᱯᱮ ᱦᱮᱡ ᱟᱠᱟᱱᱟ ᱟᱯᱮ ᱵᱟᱝᱠᱟ ᱵᱩᱨᱩ ᱥᱮᱸᱫᱽᱨᱟ ᱥᱚᱲᱮ ᱡᱟᱦᱟᱸ ᱥᱟᱨᱮᱡ ᱞᱮᱱᱟ, ᱵᱟᱝᱠᱟ ᱵᱟᱵᱟ ᱡᱟᱦᱟᱸ ᱛᱮᱦᱮᱧ ᱞᱮ ᱢᱟᱹᱱᱥᱤ ᱠᱚᱞᱮ ᱮᱢ ᱠᱮᱜᱼᱟ, ᱚᱱᱟ ᱠᱚᱯᱮ ᱡᱚᱢ ᱥᱮᱴᱮᱨᱮᱱᱟ᱾ ᱟᱯᱮᱭᱟᱜ ᱦᱚᱸ ᱱᱚᱣᱟ ᱫᱚ ᱱᱟᱦᱟᱜ ᱢᱤᱢᱤᱫᱴᱮᱡ ᱫᱚ ᱟᱹᱰᱤ ᱢᱟᱨᱟᱝ ᱨᱟᱱ ᱨᱮ ᱞᱟᱜᱟᱣ ᱟᱠᱟᱱᱟ᱾ ᱟᱫᱚ ᱢᱟ ᱡᱟᱦᱟᱸ ᱛᱤᱱᱟᱹᱜ ᱜᱮᱯᱮ ᱪᱟᱞᱟᱜ ᱠᱟᱱ, ᱡᱟᱦᱟᱸ ᱛᱤᱱᱟᱹᱜ ᱜᱮ ᱱᱟᱦᱟᱜ ᱯᱮ ᱧᱮᱞ, ᱟᱯᱮ ᱠᱟᱞᱚᱢ ᱦᱤᱡᱩᱜ ᱯᱮ ᱱᱚᱝᱠᱟ ᱡᱚᱦᱚᱜ, ᱵᱟᱝᱠᱟ ᱥᱮᱸᱫᱽᱨᱟ ᱡᱚᱦᱚᱜ, ᱧᱮᱞ ᱤᱫᱤ ᱯᱮ ᱱᱚᱰᱮᱱᱟᱜ ᱫᱟᱲᱮᱭᱟ, ᱱᱚᱰᱮᱱᱟᱜ ᱥᱟᱹᱨᱤᱭᱟ, ᱛᱤᱱᱟᱹᱜ ᱥᱟᱹᱨᱤᱭᱟ, ᱛᱤᱱᱟᱹᱜ ᱠᱷᱟᱹᱞᱤᱭᱟ, ᱛᱤᱱᱟᱹᱜ ᱫᱟᱲᱮᱭᱟᱱᱟ, ᱚᱱᱟ ᱫᱚ ᱱᱤᱡᱮ ᱵᱟᱰᱟᱭ ᱞᱮᱱ ᱮᱱᱟᱝ, ᱱᱤᱡᱮ ᱯᱮ ᱪᱟᱞᱟᱣ ᱞᱮᱱ ᱩᱛᱟᱹᱨ ᱯᱮ ᱧᱮᱞ ᱪᱮᱫᱚᱜᱼᱟ᱾ ᱢᱟ ᱛᱚᱵᱮ ᱛᱮᱦᱮᱧ ᱫᱚ ᱱᱤᱱᱟᱹᱜ ᱢᱮᱱ ᱠᱟᱛᱮ ᱜᱮ ᱟᱹᱞᱤᱧ ᱥᱟᱱᱟᱢ ᱠᱚ ᱵᱤᱫᱟᱹᱭ ᱞᱤᱧ ᱦᱟᱛᱟᱣᱟ᱾ ᱡᱚᱦᱟᱨ᱾ ᱥᱟᱱᱟᱢ ᱠᱚ ᱡᱚᱦᱟᱨ᱾ ᱟᱹᱞᱤᱧ ᱢᱟᱹᱱ ᱞᱚᱠᱷᱢᱚᱬ ᱢᱟᱨᱰᱤ, ᱫᱟᱹᱲᱢᱟᱹᱯᱟᱹᱲᱤ ᱯᱟᱨᱜᱟᱱᱟ ᱵᱟᱵᱟ᱾ ᱡᱟᱦᱳ ᱛᱮᱦᱮᱧ ᱵᱟᱵᱟ ᱵᱟᱝᱠᱟ ᱛᱤᱠᱤᱱᱟᱜ ᱛᱷᱩᱢ ᱛᱮ ᱯᱟᱞᱮᱱ ᱱᱚᱣᱟ ᱵᱟᱝᱠᱟ ᱥᱮᱸᱫᱽᱨᱟ, ᱜᱤᱨᱟᱹ ᱥᱮᱸᱫᱽᱨᱟ ᱨᱮᱞᱤᱧ ᱦᱮᱡ ᱥᱮᱴᱮᱨ ᱟᱠᱟᱱᱟ᱾ ᱟᱨ ᱱᱚᱰᱮ ᱟᱵᱚᱨᱮᱱ ᱜᱟᱹᱠᱷᱩᱲ ᱜᱚᱢᱠᱮ ᱠᱚ, ᱯᱟᱨᱥᱟᱯᱤᱲ ᱯᱟᱨᱜᱟᱱᱟ ᱜᱚᱢᱠᱮ ᱛᱤᱠᱤᱱ ᱢᱮᱱᱟᱜ ᱟᱠᱟᱫ ᱠᱤᱱᱟ, ᱫᱷᱚᱱᱮᱥᱣᱚᱨ ᱵᱟᱹᱵᱩ ᱰᱤ ᱥᱟᱨ ᱛᱤᱠᱤᱱ ᱠᱚᱞᱮ ᱧᱟᱯᱟᱢ ᱟᱠᱟᱱᱟ ᱱᱚᱣᱟ ᱜᱤᱯᱤᱛᱤᱡ ᱴᱟᱺᱰᱤ ᱨᱮ᱾ ᱟᱹᱰᱤ ᱢᱚᱡᱽ, ᱟᱹᱰᱤ ᱞᱟᱥᱟᱬᱦᱮᱫ ᱜᱮ ᱵᱩᱡᱷᱟᱹᱜ ᱠᱟᱱᱟ᱾ ᱡᱟᱣ ᱚᱱᱮ ᱠᱚ ᱢᱮᱱ ᱞᱮᱠᱟ, ᱵᱟᱵᱟ ᱵᱟᱝᱠᱟ ᱛᱤᱠᱤᱱᱟᱜ ᱡᱟᱦᱟᱸ ᱯᱨᱚᱥᱟᱫᱤ ᱡᱚᱢ ᱞᱟᱹᱜᱤᱫ ᱫᱚ ᱢᱤᱫᱴᱤᱡ ᱚᱱᱚᱞ ᱛᱟᱦᱮᱱ ᱮᱱᱟᱝ ᱜᱮ ᱯᱟᱞᱮᱱ, ᱵᱷᱟᱜᱽᱭᱚ ᱨᱮ ᱛᱟᱦᱮᱱ ᱮᱱᱟᱝ ᱜᱮ᱾ ᱟᱹᱰᱤ ᱵᱷᱟᱜᱽᱭᱚᱵᱟᱱ ᱞᱤᱧ ᱢᱚᱱᱮᱭᱮᱫᱼᱟ, ᱛᱮᱦᱮᱧ ᱟᱹᱠᱤᱱᱟᱜ ᱵᱚᱸᱜᱟ ᱥᱟᱨᱮᱡ ᱟᱹᱞᱤᱧ ᱞᱤᱧ ᱧᱟᱢ ᱟᱠᱟᱫᱼᱟ ᱟᱨ ᱞᱤᱧ ᱡᱚᱢ ᱦᱟᱹᱴᱤᱧ ᱟᱠᱟᱫᱼᱟ᱾ ᱛᱚ ᱡᱟᱦᱳᱠ, ᱡᱟᱣ ᱞᱮᱠᱟᱜᱮ ᱱᱚᱣᱟ ᱫᱚ ᱱᱟᱦᱟᱜ ᱱᱟᱹᱠᱤᱱ ᱡᱟᱦᱟᱸ ᱯᱟᱨᱥᱟᱯᱤᱲ ᱯᱟᱨᱜᱟᱱᱟ ᱵᱟᱵᱟ ᱛᱤᱠᱤᱱ ᱠᱤᱱ ᱞᱟᱹᱭ ᱠᱮᱫ, ᱵᱟᱝᱠᱟ ᱵᱟᱵᱟ ᱥᱮᱸᱫᱽᱨᱟ ᱤᱫᱤ ᱠᱟᱛᱮᱱ ᱟᱹᱰᱤ ᱡᱚᱛᱷᱟᱛ, ᱟᱹᱰᱤ ᱟᱭᱢᱟ ᱟᱨ ᱟᱹᱰᱤ ᱜᱟᱵᱮ ᱠᱟᱛᱷᱟ ᱠᱤᱱ ᱞᱟᱹᱭ ᱟᱠᱟᱫᱼᱟ᱾ ᱛᱚ ᱥᱟᱨᱦᱟᱣ ᱠᱤᱱᱟᱞᱤᱧ᱾ ᱱᱚᱝᱠᱟ ᱜᱮ ᱡᱚᱛᱚ ᱦᱚᱲ ᱵᱟᱰᱟᱭ ᱢᱟ, ᱱᱚᱣᱟ ᱠᱚᱫᱚ ᱟᱵᱚᱣᱟᱜ ᱥᱮᱨᱣᱟ ᱨᱮᱱᱟᱜ ᱱᱤᱛᱚᱜᱟᱜ ᱫᱚ ᱵᱟᱝ ᱠᱟᱱᱟ, ᱥᱮᱫᱟᱭ ᱟᱹᱜᱤᱞ ᱠᱷᱚᱱ ᱜᱮ ᱵᱚᱸᱜᱟ ᱟᱹᱜᱩ ᱟᱠᱟᱱᱟ᱾ ᱟᱨ ᱵᱚᱸᱜᱟ ᱵᱩᱨᱩ ᱫᱚ ᱯᱟᱨᱜᱟᱱᱟ ᱵᱟᱵᱟ ᱛᱟᱹᱠᱤᱱ ᱠᱤᱱ ᱢᱮᱱ ᱠᱮᱫ ᱞᱮᱠᱟ, ᱢᱚᱱᱮ ᱨᱮᱜᱮ, ᱯᱟᱹᱛᱭᱟᱹᱣ ᱨᱮᱜᱮ᱾ ᱟᱨ ᱟᱥᱟ ᱛᱟᱦᱮᱱᱟ ᱡᱚᱛᱚ ᱦᱚᱲ ᱜᱮ ᱢᱚᱱᱮ ᱨᱮ ᱯᱟᱹᱛᱭᱟᱹᱣ ᱵᱚᱱ ᱫᱚᱦᱚᱭᱟ᱾ ᱟᱨ ᱱᱚᱣᱟ ᱡᱟᱭᱜᱟ ᱡᱟᱦᱟᱸ ᱴᱷᱟᱶ ᱵᱚᱱ ᱧᱮᱞᱮᱫᱼᱟ, ᱱᱚᱣᱟ ᱫᱚ ᱱᱟᱦᱟᱜ ᱜᱤᱯᱤᱛᱤᱡ, ᱵᱟᱝᱠᱟ ᱵᱩᱨᱩ ᱜᱤᱯᱤᱛᱤᱡ ᱴᱟᱺᱰᱤ ᱠᱟᱱᱟ, ᱟᱨ ᱵᱟᱝᱢᱟ ᱥᱩᱛᱟᱹᱢ ᱴᱟᱺᱰᱤ ᱦᱚᱸᱠᱚ ᱢᱮᱱᱮᱫᱼᱟ᱾ ᱛᱮᱦᱮᱧ ᱫᱚ ᱯᱩᱭᱞᱩ ᱢᱟᱦᱟ, ᱛᱮᱦᱮᱧ ᱵᱩᱨᱩ ᱨᱮ ᱵᱚᱸᱜᱟᱭᱮᱱᱟ᱾ ᱟᱨ ᱫᱤᱱ ᱠᱟᱞᱚᱢ ᱡᱟᱦᱟᱸ ᱠᱚ ᱛᱟᱵᱚᱱ ᱫᱤᱥᱚᱢ ᱦᱚᱲ ᱠᱚ ᱛᱟᱦᱮᱸ ᱱᱚᱰᱮ ᱚᱛᱟ ᱛᱟᱵᱮᱨ ᱞᱮᱱᱟ ᱠᱚ, ᱢᱟᱱᱥᱤᱠ ᱞᱮᱫᱼᱟ ᱠᱚ, ᱛᱮᱦᱮᱧ ᱩᱱᱠᱩᱣᱟᱜ ᱢᱟᱱᱥᱤᱠ ᱯᱩᱨᱟᱹᱣ ᱟᱠᱟᱱᱟ᱾ ᱡᱟᱦᱟᱸ ᱠᱚ ᱨᱚᱲ ᱵᱟᱹᱲᱤᱡ ᱞᱮᱫ, ᱚᱱᱟ ᱛᱮᱦᱮᱧ ᱵᱟᱦᱟ ᱠᱟᱛᱮᱱ ᱡᱚ ᱜᱮᱞᱮ ᱵᱤᱞᱤ ᱟᱠᱟᱱᱟ᱾ ᱚᱱᱟ ᱦᱤᱥᱟᱹᱵ ᱛᱮ ᱛᱮᱦᱮᱧ ᱫᱚ ᱱᱟᱦᱟᱜ ᱱᱚᱰᱮ ᱵᱚᱸᱜᱟ ᱵᱩᱨᱩ ᱦᱩᱭᱮᱱ ᱛᱮ ᱚᱱᱟ ᱵᱚᱸᱜᱟ ᱥᱟᱨᱮᱡ ᱠᱚᱵᱚᱱ ᱡᱚᱢ ᱦᱟᱹᱴᱤᱧ ᱟᱠᱟᱫᱼᱟ᱾ ᱟᱨ ᱚᱱᱠᱟᱜᱮ ᱜᱟᱯᱟ ᱦᱟᱜ ᱫᱤᱱ, ᱥᱩᱠᱨᱚᱵᱟᱨ ᱫᱤᱱ ᱫᱚ ᱵᱩᱨᱩ ᱨᱮ ᱵᱚᱸᱜᱟᱜᱼᱟ, ᱥᱟᱶᱛᱮ ᱱᱚᱰᱮ ᱦᱟᱸᱜ ᱚᱱᱟ ᱵᱚᱸᱜᱟ ᱵᱩᱨᱩ ᱦᱩᱭᱩᱜᱼᱟ, ᱚᱱᱟ ᱵᱚᱱ ᱡᱚᱢ ᱦᱟᱹᱴᱤᱧᱮᱜᱼᱟ᱾ ᱟᱨ ᱥᱚᱱᱤᱵᱟᱨ ᱫᱤᱱ ᱫᱚ ᱡᱚᱛᱚ ᱫᱤᱱ ᱜᱮ ᱫᱤᱥᱚᱢ ᱦᱚᱲ ᱠᱚᱴᱷᱮᱱ ᱱᱮᱦᱚᱨ ᱛᱟᱦᱮᱱ ᱠᱟᱱᱟ, ᱡᱩᱫᱤ ᱚᱠᱚᱭᱟᱜ ᱱᱟᱱᱟ ᱦᱩᱱᱟᱹᱨ ᱛᱟᱵᱚᱱ ᱟᱵᱚᱣᱟᱜ ᱫᱩᱠ ᱠᱚ ᱢᱮᱱᱟᱜ, ᱚᱞᱚᱜ ᱯᱟᱲᱦᱟᱣ ᱨᱮ ᱦᱩᱭᱮᱱ, ᱪᱮ ᱟᱡᱟᱨ ᱵᱮᱢᱟᱨ ᱠᱟᱛᱷᱟ ᱦᱩᱭᱮᱱ, ᱪᱮ ᱠᱟᱨᱵᱟᱨ ᱨᱮᱱᱟᱜ ᱦᱩᱭᱮᱱ, ᱪᱮ ᱱᱤᱨᱟᱹᱭ ᱨᱮ ᱛᱟᱦᱮᱸ ᱨᱮᱱᱟᱜ ᱦᱩᱭᱮᱱ, ᱡᱚᱛᱚ ᱞᱮᱠᱟᱱᱟᱜ ᱜᱟᱯᱟ ᱦᱟᱜ ᱫᱤᱱ ᱨᱮ ᱥᱮᱛᱟᱜ ᱨᱮ ᱩᱢ ᱯᱷᱩᱨᱪᱟᱹ ᱠᱟᱛᱮᱱ ᱞᱚᱦᱚᱫ ᱞᱩᱜᱽᱲᱤ ᱛᱮ ᱱᱚᱣᱟ ᱜᱤᱯᱤᱛᱤᱡ ᱴᱟᱺᱰᱤ ᱨᱮ ᱦᱮᱡ ᱠᱟᱛᱮᱱ ᱚᱛᱟ ᱛᱟᱵᱮᱨ ᱞᱮᱱᱠᱷᱟᱱ ᱫᱤᱥᱚᱢ ᱦᱚᱲ ᱛᱮᱠᱚ ᱫᱷᱚᱨᱚᱢ ᱰᱟᱠᱟ ᱟᱨ ᱢᱟ ᱵᱟᱝᱠᱟ ᱵᱟᱵᱟ ᱱᱩᱠᱩᱣᱟᱜ ᱠᱟᱛᱷᱟ, ᱟᱠᱚᱣᱟᱜ ᱫᱩᱠ ᱟᱢ ᱥᱟᱢᱟᱝ ᱨᱮᱠᱚ ᱯᱷᱚᱴᱮᱞ ᱠᱮᱫ, ᱚᱱᱟᱨᱮ ᱥᱟᱨ ᱥᱟᱹᱜᱩᱱ ᱟᱠᱚ ᱢᱮ ᱟᱨ ᱥᱟᱹᱠᱭᱟᱹᱛ ᱟᱠᱚ ᱢᱮ ᱢᱮᱱᱛᱮ ᱫᱤᱥᱚᱢ ᱦᱚᱲ ᱛᱮᱠᱚ ᱰᱟᱠᱟ᱾ ᱟᱨ ᱚᱱᱮ ᱚᱱᱠᱟ ᱱᱚᱰᱮᱱᱟᱜ ᱥᱚᱛ ᱛᱟᱵᱚᱱ ᱢᱮᱱᱟᱜ ᱟᱠᱟᱫᱼᱟ᱾ ᱛᱚ ᱫᱤᱥᱚᱢ ᱦᱚᱲ ᱠᱚᱧ ᱱᱮᱦᱚᱨ ᱵᱚᱱᱟ, ᱢᱟ ᱚᱠᱚᱭ ᱠᱚ ᱡᱩᱫᱤ ᱚᱱᱠᱟ ᱟᱸᱥ ᱠᱚ ᱠᱤᱪᱷᱤ ᱢᱮᱱᱟᱜ ᱠᱷᱟᱱ ᱜᱟᱯᱟ ᱫᱤᱱ ᱥᱮᱴᱮᱨᱚᱜ ᱢᱟ᱾ ᱥᱮᱛᱟᱜ ᱴᱷᱤᱠ ᱪᱟᱸᱫᱚ ᱨᱟᱠᱟᱵ ᱥᱟᱶᱛᱮ ᱚᱱᱟ ᱠᱟᱹᱢᱤ ᱦᱚᱨᱟ ᱫᱚ ᱱᱚᱰᱮ ᱛᱚᱨᱟᱜᱼᱟ ᱢᱮᱱᱛᱮ ᱱᱚᱰᱮᱱᱤᱡ ᱱᱟᱭᱠᱮ ᱵᱟᱵᱟ ᱟᱨ ᱢᱟᱹᱡᱷᱤ ᱵᱟᱵᱟ ᱛᱤᱠᱤᱱ ᱥᱟᱶ ᱜᱟᱯᱟᱞᱢᱟᱨᱟᱣ ᱠᱟᱛᱮ ᱱᱟᱦᱟᱜ ᱟᱹᱞᱤᱧ ᱵᱩᱴᱟᱹ ᱥᱟᱺᱦᱤᱡ ᱴᱷᱟᱹᱣᱠᱟᱹ ᱞᱤᱧ ᱵᱟᱰᱟᱭ ᱟᱠᱟᱫᱼᱟ᱾ ᱢᱟ ᱟᱨ ᱵᱟᱹᱲᱛᱤ ᱵᱟᱹᱞᱤᱧ ᱢᱮᱱᱮᱫᱼᱟ, ᱥᱟᱱᱟᱢ ᱠᱚ ᱟᱹᱰᱤ ᱟᱹᱰᱤ ᱥᱟᱨᱦᱟᱣ᱾ ᱢᱟ ᱡᱚᱦᱟᱨ᱾ ᱥᱟᱹᱨᱤᱜᱮ ᱥᱮᱪᱮᱫ ᱜᱮ ᱢᱮᱱᱟᱜᱼᱟ᱾ ᱦᱩᱭᱱᱟ᱾ ᱟᱨ ᱜᱚᱢᱠᱮ ᱛᱟᱹᱠᱤᱱ ᱠᱚᱠᱤᱱ ᱡᱟᱦᱟᱸ ᱚᱱᱠᱟ᱾ ᱥᱟᱱᱟᱢ ᱠᱚ ᱡᱚᱦᱟᱨ᱾ ᱟᱨ ᱚᱱᱟ ᱥᱟᱶᱛᱮ ᱟᱵᱚ ᱯᱟᱨᱜᱟᱱᱟ ᱵᱟᱵᱟ ᱛᱟᱹᱠᱤᱱ ᱦᱚᱸ ᱡᱚᱦᱟᱨ ᱜᱮ᱾ ᱟᱹᱞᱤᱧ ᱢᱟ ᱱᱟᱦᱟᱜ ᱟᱹᱛᱩ ᱛᱟᱹᱞᱤᱧ ᱱᱚᱰᱮ ᱜᱮ, ᱢᱮᱱ ᱞᱮᱠᱷᱟᱱ ᱫᱚ ᱯᱟᱲᱥᱟᱯᱤᱲ ᱜᱮ, ᱯᱟᱹᱴᱷᱩᱣᱟᱹ ᱟᱹᱛᱩ᱾ ᱛᱚ ᱟᱞᱮ ᱨᱮᱦᱚᱸ, ᱟᱞᱮ ᱦᱚᱸ ᱱᱚᱰᱮ ᱡᱟᱣ ᱠᱷᱚᱱ ᱜᱮ ᱥᱟᱞᱮ ᱞᱮ ᱮᱢ ᱟᱹᱜᱩᱭᱟ᱾ ᱛᱚ ᱟᱹᱞᱤᱧ ᱦᱚᱸ ᱥᱤᱢ ᱟᱹᱜᱩ ᱠᱟᱛᱮ ᱞᱤᱧ ᱦᱮᱡ ᱟᱠᱟᱱᱟ᱾ ᱟᱨ ᱡᱟᱦᱟᱸ ᱞᱮᱠᱟ ᱱᱩᱠᱤᱱ ᱯᱟᱨᱜᱟᱱᱟ ᱵᱟᱵᱟ ᱛᱟᱹᱠᱤᱱ ᱠᱤᱱ ᱞᱟᱹᱭ ᱠᱮᱜᱼᱟ, ᱡᱟᱦᱟᱸ ᱛᱤᱱᱟᱹᱜ ᱠᱟᱛᱷᱟ ᱠᱤᱱ ᱞᱟᱹᱭ ᱠᱮᱜᱼᱟ, ᱚᱱᱟ ᱠᱚᱫᱚ ᱡᱚᱛᱚ ᱥᱟᱹᱨᱤ ᱠᱟᱛᱷᱟ ᱠᱟᱱᱟ᱾ ᱟᱨ ᱟᱹᱞᱤᱧ ᱢᱟ ᱱᱟᱦᱟᱜ ᱩᱱᱟᱹᱜ ᱚᱱᱟ ᱵᱤᱥᱚᱭ ᱛᱮ ᱱᱟᱦᱟᱜ ᱵᱟᱹᱞᱤᱧ ᱵᱟᱲᱟᱭᱟ, ᱡᱟᱦᱟᱸ ᱟᱠᱚ ᱴᱷᱮᱱ ᱠᱷᱚᱱ ᱞᱤᱧ ᱟᱸᱡᱚᱢ ᱪᱮᱫᱚᱜ ᱠᱟᱱᱟ, ᱟᱹᱛᱩ ᱨᱮᱱ ᱦᱚᱲ ᱠᱚᱴᱷᱮᱱ ᱟᱸᱡᱚᱢ ᱪᱮᱫᱚᱜ ᱠᱟᱱᱟᱞᱤᱧ, ᱱᱚᱣᱟ ᱴᱚᱞᱟ ᱯᱟᱲᱟ ᱨᱮᱱ ᱦᱚᱲ ᱠᱚᱴᱷᱮᱱ ᱞᱤᱧ ᱟᱸᱡᱚᱢ ᱪᱮᱫᱚᱜ ᱠᱟᱱᱟ᱾ ᱟᱨ ᱚᱱᱟ ᱟᱹᱞᱤᱧ ᱦᱮᱡ ᱠᱟᱛᱮᱫ ᱥᱟᱹᱨᱤ ᱞᱤᱧ ᱵᱩᱡᱷᱟᱹᱣ ᱟᱠᱟᱫᱼᱟ᱾ ᱟᱨ ᱡᱟᱦᱟᱸᱭ ᱠᱚᱜᱮ ᱛᱟᱵᱚᱱ ᱯᱷᱤᱭᱩᱪᱟᱨ ᱨᱮ ᱦᱤᱡᱩᱜ ᱥᱟᱱᱟ ᱵᱚᱱᱟ ᱱᱚᱣᱟ ᱡᱟᱭᱜᱟ, ᱦᱤᱡᱩᱜ ᱢᱟ, ᱟᱹᱰᱤ ᱨᱟᱹᱥᱠᱟᱹ ᱵᱩᱡᱷᱟᱹᱜᱼᱟ᱾ ᱱᱚᱰᱮ ᱥᱟᱸᱜᱮ ᱦᱚᱲ ᱠᱚ ᱡᱟᱣᱨᱟᱜᱼᱟ᱾ ᱛᱮᱦᱮᱧ ᱠᱷᱚᱱ ᱮᱦᱚᱵ ᱠᱟᱛᱮᱫ ᱜᱟᱯᱟ ᱫᱷᱟᱹᱵᱤᱡ ᱱᱚᱰᱮᱱᱟᱜ ᱯᱨᱳᱜᱨᱟᱢ ᱪᱟᱹᱞᱩᱜ ᱜᱮᱭᱟ ᱟᱨ ᱵᱚᱸᱜᱟ ᱵᱩᱨᱩ ᱪᱟᱹᱞᱩᱜ ᱜᱮᱭᱟ᱾ ᱟᱨ ᱡᱟᱹᱥᱛᱤ ᱵᱟᱹᱞᱤᱧ ᱢᱮᱱᱟ᱾ ᱟᱨ ᱱᱤᱛᱚᱜ ᱢᱟ ᱱᱟᱦᱟᱜ ᱴᱟᱭᱤᱢ ᱦᱚᱸ ᱦᱩᱭᱩᱜ ᱠᱟᱱᱟ, ᱟᱞᱮ ᱦᱚᱸ ᱡᱟᱦᱟᱸ ᱡᱟᱦᱟᱸ ᱪᱮ ᱢᱟᱱᱮ ᱡᱚᱛᱚ ᱵᱚᱨᱥᱚ ᱜᱮ ᱟᱞᱮ ᱫᱚ ᱫᱚᱨᱵᱟᱨ ᱪᱟᱹᱴᱟᱹᱱᱤ ᱞᱮ ᱨᱟᱠᱟᱵᱼᱟ ᱟᱨ ᱚᱸᱰᱮ ᱵᱟᱝᱠᱟ ᱵᱟᱵᱟ ᱛᱟᱹᱠᱤᱱᱟᱜ ᱨᱟᱪᱟ ᱨᱮ ᱥᱮᱱ ᱠᱟᱛᱮᱱ ᱠᱤᱪᱷᱤ ᱵᱟᱡᱽ ᱵᱟᱡᱽᱱᱟ ᱥᱟᱰᱮᱭᱟᱛᱮᱱ ᱢᱟᱱᱮ ᱞᱮ ᱨᱟᱹᱥᱠᱟᱹ ᱧᱚᱜᱟ᱾ ᱛᱚ ᱚᱱᱟ ᱴᱟᱭᱤᱢ ᱦᱚᱸ ᱦᱩᱭ ᱡᱟᱣᱨᱟᱜ ᱠᱟᱱᱟ ᱟᱨ ᱚᱸᱰᱮ ᱞᱮ ᱥᱮᱱᱚᱜᱼᱟ᱾ ᱢᱟ ᱛᱚᱵᱮ ᱡᱚᱦᱟᱨ᱾ ᱥᱟᱱᱟᱢ ᱠᱚ ᱡᱚᱦᱟᱨ ᱜᱮ᱾ ᱤᱧᱟᱹᱜ ᱧᱩᱛᱩᱢ ᱫᱚ ᱜᱟᱱᱥᱟ ᱴᱩᱰᱩ, ᱵᱟᱲᱮ ᱯᱚᱴᱠᱟ ᱟᱹᱛᱩ ᱢᱟᱹᱡᱷᱤ᱾ ᱟᱫᱚ ᱱᱚᱰᱮ ᱡᱟᱣ ᱥᱮᱨᱢᱟ ᱠᱷᱚᱱ ᱜᱮ ᱢᱟᱱᱮ ᱵᱟᱹᱭᱥᱟᱹᱠᱷ ᱠᱩᱱᱟᱹᱢᱤ ᱵᱟᱥᱠᱮ ᱵᱟᱝᱠᱟ ᱥᱮᱸᱫᱽᱨᱟ ᱦᱩᱭᱩᱜᱼᱟ᱾ ᱦᱟᱱᱛᱮ ᱱᱟᱛᱮ ᱠᱷᱚᱱ ᱟᱹᱰᱤ ᱜᱮ ᱦᱚᱲ ᱠᱚ ᱦᱤᱡᱩᱜᱼᱟ᱾ ᱱᱚᱰᱮ ᱫᱚ ᱵᱚᱸᱜᱟ ᱛᱷᱟᱱ ᱠᱟᱱᱟ᱾ ᱟᱨ ᱵᱟᱝᱠᱟ ᱦᱟᱲᱟᱢ ᱫᱚ ᱱᱚᱰᱮ ᱛᱟᱭ ᱵᱟᱝᱠᱟ ᱵᱩᱨᱩ ᱨᱮ ᱡᱟᱱᱟᱢ ᱫᱤᱥᱚᱢ ᱠᱟᱱᱟ᱾ ᱱᱩᱭᱟᱜ ᱵᱟᱯᱞᱟ ᱫᱤᱱ ᱠᱟᱱᱟ᱾ ᱚᱱᱟ ᱵᱟᱯᱞᱟ ᱫᱤᱱ ᱛᱮᱦᱮᱧ ᱫᱚᱵᱚ ᱢᱟᱱᱟᱣᱮᱫᱼᱟ᱾ ᱥᱮᱫᱟᱭ ᱦᱟᱲᱟᱢ ᱠᱚᱠᱚ ᱞᱟᱹᱭᱟ, ᱵᱟᱝᱠᱟ ᱦᱟᱲᱟᱢ ᱫᱚ ᱟᱹᱰᱤ ᱠᱤᱥᱟᱹᱬᱮ ᱛᱟᱦᱮᱸ ᱠᱟᱱᱟ᱾ ᱟᱵᱚ ᱢᱟᱹᱱᱢᱤ ᱥᱟᱶ ᱮ ᱜᱟᱯᱟᱞᱢᱟᱨᱟᱣ ᱠᱟᱱ ᱛᱟᱦᱮᱸᱫ᱾ ᱢᱟᱹᱱᱢᱤ ᱠᱚ ᱦᱩᱲᱩ ᱠᱚ ᱡᱟᱦᱟᱸ ᱠᱚ ᱨᱮᱸᱜᱮᱡᱚᱜᱼᱟ, ᱨᱤᱱ ᱮ ᱮᱢᱟ ᱠᱚ ᱠᱟᱱ ᱛᱟᱦᱮᱸᱫ, ᱞᱩᱜᱽᱲᱤ ᱠᱚᱦᱚᱸ ᱮᱢᱟ ᱠᱚ ᱠᱟᱱ ᱛᱟᱦᱮᱸᱫ᱾ ᱟᱫᱚ ᱛᱤᱱᱟᱹᱜ ᱜᱟᱱ ᱟᱵᱚ ᱢᱟᱹᱱᱢᱤ ᱠᱚ ᱵᱷᱩᱞ ᱠᱮᱜᱼᱟ, ᱢᱟᱱᱮ ᱠᱚᱭᱟ ᱦᱩᱲᱩ ᱢᱮᱱᱛᱮ, ᱥᱩᱝᱜᱟᱹ ᱦᱩᱲᱩ ᱠᱚ ᱢᱮᱱᱛᱮ ᱡᱷᱟᱲᱟ ᱠᱚ ᱮᱢᱟᱫᱮᱭᱟ, ᱚᱱᱟ ᱠᱚ ᱦᱟᱞᱟ ᱠᱮᱫᱮ ᱛᱮ ᱚᱱᱟ ᱠᱷᱚᱱ ᱨᱤᱱ ᱮᱢᱚᱜ ᱫᱚᱭ ᱵᱟᱹᱜᱤ ᱠᱮᱜᱼᱟ᱾ ᱵᱟᱠᱷᱟᱱ ᱫᱚ ᱱᱩᱭᱟᱜ ᱫᱚ ᱡᱚᱢᱟᱜ ᱧᱩᱣᱟᱜ ᱦᱩᱲᱩ ᱪᱟᱣᱞᱮ ᱡᱚᱛᱚ ᱮᱢᱚᱜ ᱠᱟᱱ ᱛᱟᱦᱮᱸᱫ᱾ ᱢᱤᱫᱴᱟᱝ ᱯᱟᱨᱣᱟ ᱨᱟᱜᱷᱟ ᱢᱮᱱᱟᱜᱼᱟ, ᱯᱟᱨᱣᱟ ᱡᱩᱵᱩᱫ ᱡᱩᱵᱩᱫ ᱠᱚ ᱛᱟᱦᱮᱸ ᱠᱟᱱᱟ᱾ ᱢᱤᱫᱴᱟᱝ ᱛᱤᱨᱭᱳ ᱨᱟᱜᱷᱟ ᱢᱮᱱᱟᱜᱼᱟ, ᱛᱤᱨᱭᱳ ᱞᱮᱠᱟ ᱦᱩᱰᱤᱧ ᱦᱩᱰᱤᱧ ᱜᱮᱭᱟ, ᱵᱟᱝᱠᱟ ᱵᱩᱨᱩ ᱪᱮᱛᱟᱱ ᱨᱮ ᱫᱟᱜ ᱛᱤᱥ ᱦᱚᱸ ᱵᱟᱭ ᱟᱸᱡᱮᱫᱚᱜᱼᱟ᱾ ᱢᱤᱫᱴᱟᱝ ᱩᱞ ᱡᱷᱟᱨᱱᱟ ᱢᱮᱱᱟᱜᱼᱟ, ᱩᱞ ᱫᱟᱜ ᱡᱷᱟᱨᱱᱟ ᱠᱚ ᱢᱮᱛᱟᱜᱼᱟ, ᱚᱸᱰᱮ ᱫᱚ ᱛᱤᱥ ᱦᱚᱸ ᱵᱟᱭ ᱟᱸᱡᱮᱫᱚᱜᱼᱟ᱾ ᱡᱟᱦᱟᱸ ᱡᱮ ᱱᱚᱛᱮ ᱠᱷᱚᱱᱟᱜ ᱴᱟᱢᱟᱠ ᱠᱚᱞᱮ ᱨᱟᱠᱟᱵᱟ ᱟᱨ ᱵᱩᱨᱩ ᱞᱮ ᱡᱟᱹᱛᱤᱭᱟ ᱨᱚᱡᱚ ᱵᱟᱥᱠᱮ, ᱚᱱᱟ ᱜᱤᱨᱟᱹ ᱥᱮᱸᱫᱽᱨᱟ ᱪᱟᱵᱟᱭᱮᱱ ᱠᱷᱟᱱ ᱚᱸᱰᱮ ᱢᱤᱫᱴᱟᱝ ᱨᱚᱴᱮ ᱥᱮᱨᱢᱟ ᱯᱤᱪᱷᱤ ᱧᱟᱢᱮᱭᱟᱞᱮ, ᱛᱟᱦᱮᱱ ᱜᱮᱭᱟᱭ᱾ ᱚᱸᱰᱮ ᱛᱚᱣᱟ ᱫᱟᱜ ᱛᱮᱞᱮ ᱩᱰᱷᱟᱹᱣ ᱠᱟᱛᱮ ᱛᱚᱣᱟ ᱫᱟᱜ ᱛᱮᱞᱮ ᱡᱟᱹᱛᱤᱭᱟ, ᱚᱸᱰᱮ ᱛᱤᱥ ᱦᱚᱸ ᱵᱟᱭ ᱟᱸᱡᱮᱫᱚᱜᱼᱟ᱾ ᱟᱨ ᱵᱟᱝᱠᱟ ᱵᱩᱨᱩ ᱠᱷᱚᱱᱟᱜ ᱯᱩᱨᱩᱵ ᱱᱟᱠᱷᱟ ᱨᱮ ᱢᱤᱫᱴᱟᱝ ᱫᱚᱨᱵᱟᱨ ᱪᱟᱹᱴᱟᱹᱱᱤ ᱢᱮᱱᱟᱜᱼᱟ, ᱵᱚᱸᱜᱟ ᱠᱚ ᱥᱮᱫᱟᱭ ᱠᱚ ᱵᱤᱪᱟᱹᱨ ᱞᱟᱜᱼᱟ᱾ ᱚᱸᱰᱮ ᱚᱱᱟ ᱤᱭᱟᱹᱨᱮ, ᱫᱟᱨᱮ ᱵᱩᱴᱟᱹ ᱨᱮ ᱵᱚᱸᱜᱟ ᱠᱚᱠᱚ ᱫᱩᱲᱩᱵ ᱞᱮᱱᱟ᱾ ᱚᱸᱰᱮ ᱫᱚ ᱜᱩᱞᱟᱹᱪᱤ ᱫᱟᱨᱮ ᱛᱟᱦᱮᱸ ᱠᱟᱱᱟ, ᱱᱤᱛᱚᱜ ᱦᱚᱸ ᱯᱟᱞᱮᱱ ᱢᱮᱱᱟᱜ ᱜᱮᱭᱟ᱾ ᱚᱸᱰᱮ ᱫᱚ ᱡᱟᱦᱟᱸ ᱛᱤᱱᱟᱹᱜ ᱜᱮ ᱨᱩᱴᱷᱤ, ᱛᱤᱥ ᱦᱚᱸ ᱵᱟᱭ ᱟᱸᱡᱮᱫᱚᱜᱼᱟ, ᱫᱟᱜ ᱥᱮᱛᱮᱧ ᱟᱠᱟ ᱜᱮ ᱛᱟᱦᱮᱱᱟ᱾ ᱡᱟᱦᱟᱸ ᱡᱮᱛᱮ ᱵᱮᱲᱮ ᱠᱚ ᱵᱤᱪᱟᱹᱨ ᱞᱟᱜᱼᱟ ᱵᱚᱸᱜᱟ ᱵᱩᱨᱩ ᱠᱚ, ᱚᱸᱰᱮ ᱫᱚ ᱜᱟᱹᱰᱤ ᱢᱚᱴᱚᱨ ᱛᱮᱠᱚ ᱪᱟᱞᱟᱣ ᱞᱮᱱᱟ᱾ ᱱᱤᱛᱚᱜ ᱦᱚᱸᱵᱚᱱ ᱧᱮᱞ ᱫᱟᱲᱮᱭᱟᱜᱼᱟ, ᱢᱚᱴᱚᱨ ᱥᱟᱭᱠᱮᱞ ᱯᱟᱸᱡᱟ, ᱦᱟᱹᱛᱤ ᱥᱟᱫᱚᱢ ᱯᱟᱸᱡᱟ, ᱥᱟᱭᱠᱮᱞ ᱯᱟᱸᱡᱟ ᱢᱮᱱᱟᱜ ᱜᱮᱭᱟ᱾ ᱟᱨ ᱡᱟᱹᱥᱛᱤ ᱵᱟᱝ ᱢᱮᱱ ᱠᱟᱛᱮ ᱱᱤᱱᱟᱹᱜ ᱨᱮᱞᱤᱧ ᱠᱮᱪᱮᱫ ᱠᱮᱜᱼᱟ᱾ ᱱᱩᱠᱤᱱ ᱫᱚ ᱯᱟᱲᱥᱟᱯᱤᱲ ᱨᱮᱱ ᱵᱷᱟᱜᱚᱨᱚᱛᱤ ᱵᱟᱹᱵᱩ ᱛᱟᱹᱠᱤᱱ ᱯᱤᱲ ᱯᱟᱨᱜᱟᱱᱟ ᱠᱟᱱᱟ ᱠᱤᱱ᱾ ᱡᱟᱦᱟᱸ ᱱᱩᱠᱤᱱ ᱟᱵᱚ ᱠᱚ ᱥᱟᱢᱟᱝ ᱨᱮᱠᱤᱱ ᱦᱮᱡ ᱮᱱᱟ, ᱟᱹᱰᱤ ᱨᱟᱹᱥᱠᱟᱹ ᱨᱮᱱᱟᱜ ᱠᱟᱛᱷᱟ᱾ ᱡᱟᱹᱥᱛᱤ ᱵᱟᱝ ᱛᱷᱩᱛᱤ ᱠᱟᱛᱮ ᱱᱤᱱᱟᱹᱜ ᱨᱮᱞᱤᱧ ᱠᱮᱪᱮᱫ ᱠᱮᱜᱼᱟ᱾ ᱱᱚᱜᱼᱚ ᱱᱚᱝᱠᱟ ᱞᱟᱹᱭ ᱵᱟᱲᱟ ᱠᱮᱜᱼᱟ ᱱᱟᱦᱟᱜ ᱠᱚ, ᱡᱟᱦᱟᱸ ᱪᱮ ᱯᱟᱨᱜᱟᱱᱟ ᱵᱟᱵᱟ ᱠᱚ ᱟᱨ ᱵᱟᱝ ᱦᱟᱸᱜ ᱛᱟᱵᱚᱱ ᱢᱟᱹᱡᱷᱤ ᱵᱟᱵᱟ ᱠᱚ, ᱡᱟᱦᱟᱸ ᱱᱚᱣᱟ ᱵᱟᱝᱠᱟ ᱥᱮᱸᱫᱽᱨᱟ ᱤᱫᱤ ᱠᱟᱛᱮ ᱠᱤᱪᱷᱩ ᱜᱟᱱ ᱠᱟᱹᱦᱱᱤ ᱠᱚ ᱟᱨ ᱵᱟᱝ ᱦᱟᱸᱜ ᱛᱟᱵᱚᱱ ᱡᱟᱦᱟᱸ ᱛᱤᱱᱟᱹᱜ ᱜᱮ ᱱᱟᱦᱟᱜ ᱤᱛᱤᱦᱟᱥ ᱱᱟᱜᱟᱢ ᱠᱚ ᱡᱟᱦᱟᱱᱟᱜ ᱛᱟᱵᱚᱱ ᱢᱮᱱᱟᱜ ᱟᱠᱟᱫᱼᱟ, ᱚᱱᱟ ᱵᱟᱨᱮ ᱠᱚᱛᱮ ᱱᱟᱦᱟᱜ ᱱᱚᱜᱼᱚ ᱱᱚᱝᱠᱟ ᱱᱟᱦᱟᱜ ᱠᱚ ᱞᱟᱹᱭ ᱵᱟᱲᱟ ᱧᱚᱜ ᱠᱮᱫ ᱜᱮᱭᱟ, ᱦᱮᱸ ᱥᱮ᱾ ᱟᱨ ᱱᱤᱛᱚᱜ ᱫᱚ ᱡᱟᱦᱟᱸ ᱪᱮ ᱡᱚᱢ ᱵᱟᱲᱟ ᱠᱟᱛᱮ ᱱᱤᱛᱚᱜ ᱫᱚ ᱚᱱᱟ ᱫᱚᱨᱵᱟᱨ ᱪᱟᱹᱴᱟᱹᱱᱤ ᱥᱮᱫ ᱜᱮ ᱱᱟᱦᱟᱜ ᱱᱤᱛᱚᱜ ᱫᱚ ᱱᱟᱦᱟᱜ ᱵᱚ ᱢᱚᱦᱰᱟᱜ ᱠᱟᱱᱟ᱾ ᱟᱫᱚ ᱱᱚᱜᱼᱚ ᱱᱚᱝᱠᱟ ᱱᱟᱦᱟᱜ ᱦᱚᱭ ᱫᱟᱜ ᱠᱚ ᱦᱟᱸᱜ ᱛᱟᱵᱚᱱ ᱦᱤᱡᱩᱜ ᱠᱟᱱ ᱞᱮᱠᱟ ᱱᱟᱦᱟᱜ ᱵᱩᱡᱷᱟᱹᱜ ᱠᱟᱱᱟ, ᱦᱮᱸ ᱪᱮ᱾ ᱛᱚ ᱫᱮᱞᱟ ᱵᱚᱱ ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱚᱱᱟ ᱜᱮᱛᱚ ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱚᱠᱟ ᱨᱮᱠᱤᱱ ᱯᱟᱨᱚᱢᱮᱱᱟ? ᱦᱮᱸ? ᱚᱠᱟ ᱨᱮ ᱪᱚᱝ ᱱᱚᱜᱼᱚ ᱱᱚᱝᱠᱟ? ᱥᱮᱴᱮᱨᱚᱜ ᱠᱟᱱᱟ᱾ ᱟᱹᱰᱤ ᱛᱟᱜᱽᱲᱟ ᱧᱮᱞᱚᱜ ᱠᱟᱱᱟ ᱫᱟᱜ ᱠᱟᱛᱮ᱾ ᱯᱷᱟᱭᱱᱟᱞᱤ ᱯᱟᱞᱮ ᱥᱮᱴᱮᱨ ᱡᱟᱣᱨᱟ ᱱᱤᱛᱚᱜ ᱫᱚ ᱱᱟᱦᱟᱜ ᱥᱮᱴᱮᱨ ᱩᱛᱟᱹᱨ ᱟᱠᱟᱱᱟ ᱵᱚᱱ ᱡᱟᱦᱟᱸ ᱥᱮ ᱱᱚᱣᱟ ᱫᱚᱨᱵᱟᱨ ᱪᱟᱹᱴᱟᱹᱱᱤ ᱛᱮ ᱛᱟᱵᱚᱱ᱾ ᱟᱨ ᱪᱮᱫ ᱞᱤᱧ ᱢᱮᱱᱟ, ᱮᱱᱟᱝ ᱢᱟ ᱟᱹᱰᱤ ᱥᱚᱠᱛᱚ ᱱᱟᱦᱟᱜ ᱫᱟᱜ ᱠᱚᱭ ᱧᱩᱨᱮᱜᱼᱟ, ᱟᱹᱰᱤ ᱥᱚᱠᱛᱚ ᱢᱮᱱᱠᱷᱟᱱ ᱟᱹᱰᱤ ᱥᱚᱠᱛᱚ ᱦᱩᱰᱩᱨ ᱵᱤᱡᱽᱞᱤ ᱦᱚᱸ ᱚᱱᱠᱟ ᱜᱮ᱾ ᱟᱨ ᱞᱟᱛᱟᱨ ᱠᱷᱚᱱ ᱛᱟᱵᱚ ᱱᱚᱰᱮ ᱥᱮᱴᱮᱨᱚᱜ ᱞᱟᱹᱜᱤᱫ ᱛᱮ ᱞᱟᱜᱽᱵᱷᱟᱜᱽ ᱜᱷᱚᱱᱴᱮ ᱜᱟᱱ ᱱᱟᱦᱟᱜ ᱞᱟᱜᱟᱣ ᱮᱱᱟ᱾ ᱟᱫᱚ ᱱᱚᱜᱼᱚ ᱱᱚᱝᱠᱟ ᱱᱟᱦᱟᱜ ᱵᱚ ᱥᱮᱴᱮᱨ ᱟᱠᱟᱱᱟ᱾ ᱟᱫᱚ ᱟᱨ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱ ᱜᱮᱭᱟ, ᱱᱟᱥᱮ ᱫᱚᱨᱵᱟᱨ ᱪᱟᱹᱴᱟᱹᱱᱤ ᱛᱟᱵᱚᱱ ᱢᱮᱱᱟᱜ ᱟᱠᱟᱜᱼᱟ᱾ ᱟᱨ ᱟᱹᱰᱤ ᱚᱥᱟᱨ ᱛᱮᱜᱮ, ᱟᱹᱰᱤ ᱢᱟᱨᱟᱝ ᱛᱮᱜᱮ ᱢᱮᱱᱟᱜ ᱟᱠᱟᱜᱼᱟ᱾ ᱱᱚᱜᱼᱚ ᱱᱚᱝᱠᱟ ᱱᱤᱛᱚᱜ ᱫᱚ ᱱᱟᱦᱟᱜ ᱨᱟᱠᱟᱵ ᱠᱟᱱᱟ ᱵᱚ, ᱧᱮᱞ ᱫᱟᱲᱮᱭᱟᱜ ᱠᱟᱱ ᱜᱮᱭᱟ ᱯᱮ ᱱᱚᱜᱼᱚ ᱱᱚᱝᱠᱟ ᱫᱟᱜ ᱠᱚ ᱱᱚᱣᱟ ᱠᱚᱨᱮ ᱢᱮᱱᱟᱜ ᱟᱠᱟᱫ, ᱟᱹᱰᱤ ᱪᱮᱦᱨᱟ ᱧᱮᱞᱚᱜ ᱠᱟᱱᱟ᱾ ᱱᱚᱝᱠᱟ ᱱᱤᱛᱚᱜ ᱫᱚ ᱯᱩᱨᱟᱹᱯᱩᱨᱤ ᱥᱮᱴᱮᱨ ᱩᱛᱟᱹᱨ ᱟᱠᱟᱱᱟ ᱵᱚ, ᱡᱟᱦᱟᱸ ᱥᱮᱫ ᱱᱚᱜᱼᱚᱭ ᱛᱟᱵᱚᱱ ᱢᱮᱱᱟᱜ ᱟᱠᱟᱫ ᱫᱚᱨᱵᱟᱨ ᱪᱟᱹᱴᱟᱹᱱᱤ᱾ ᱟᱫᱚ ᱚᱱᱠᱟ ᱢᱟ ᱟᱵᱚ ᱢᱟ ᱱᱟᱦᱟᱜ ᱵᱟᱵᱚ ᱦᱮᱡ ᱵᱟᱲᱟ ᱟᱠᱟᱱᱟ, ᱛᱚ ᱯᱩᱭᱞᱩ ᱡᱮᱠᱷᱟ ᱚᱱᱟ ᱦᱚᱸ ᱱᱤᱭᱟᱹ ᱫᱷᱟᱣ ᱱᱚᱣᱟ 2026 ᱨᱮᱱᱟᱜ ᱧᱮᱞ ᱦᱩᱭᱩᱜ ᱠᱟᱱᱟ᱾ ᱯᱩᱨᱟᱹ ᱢᱟᱱᱮ ᱦᱮᱡ ᱠᱟᱛᱮ ᱟᱵᱚᱣᱟᱜ ᱢᱮᱫ ᱛᱮ ᱱᱟᱦᱟᱜ ᱵᱚ ᱧᱮᱞᱮᱫᱼᱟ, ᱱᱚᱜᱼᱚᱭ ᱱᱚᱝᱠᱟ ᱢᱮᱱᱟᱜ ᱟᱠᱟᱫ ᱱᱚᱣᱟ ᱫᱚᱨᱵᱟᱨ ᱪᱟᱹᱴᱟᱹᱱᱤ᱾ ᱟᱹᱰᱤ ᱞᱟᱹᱴᱩ ᱛᱮᱜᱮ ᱛᱟᱵᱚ ᱱᱚᱰᱮ ᱱᱟᱦᱟᱜ ᱫᱷᱤᱨᱤ ᱢᱮᱱᱟᱜ ᱟᱠᱟᱫ, ᱪᱟᱹᱴᱟᱹᱱᱤ ᱫᱷᱤᱨᱤ ᱢᱮᱱᱟᱜ ᱟᱠᱟᱫ, ᱟᱹᱰᱤ ᱢᱟᱨᱟᱝ ᱟᱨ ᱟᱹᱰᱤ ᱱᱟᱯᱟᱭ ᱡᱟ ᱵᱩᱡᱷᱟᱹᱜ ᱠᱟᱱᱟ ᱱᱚᱰᱮ, ᱪᱮᱫᱟᱜ ᱥᱮ ᱫᱟᱜ ᱠᱮᱜᱼᱟᱭ ᱛᱟᱵᱚᱱ ᱠᱤᱪᱷᱩ ᱜᱷᱟᱹᱲᱤᱠ ᱢᱟᱲᱟᱝ ᱜᱮ ᱟᱨ ᱪᱟᱵᱟ ᱜᱚᱫ ᱟᱠᱟᱫ᱾ ᱱᱤᱛᱚᱜ ᱫᱚ ᱟᱹᱰᱤ ᱱᱟᱯᱟᱭ ᱧᱮᱞᱚᱜ ᱠᱟᱱᱟ ᱫᱤᱥᱚᱢ, ᱡᱟᱦᱟᱸ ᱪᱮ ᱟᱵᱚ ᱱᱚᱣᱟ ᱥᱚᱱᱟ ᱞᱮᱠᱟᱱ ᱵᱷᱟᱨᱚᱛ ᱫᱤᱥᱚᱢ ᱩᱱᱟᱹᱜ ᱱᱟᱯᱟᱭ ᱧᱮᱞᱚᱜ ᱠᱟᱱᱟ, ᱢᱟᱱᱮ ᱪᱮᱫ ᱞᱤᱧ ᱢᱮᱱᱟ, ᱫᱟᱨᱮ ᱥᱟᱠᱟᱢ ᱫᱷᱤᱨᱤ ᱛᱮ ᱥᱟᱡᱟᱣ ᱟᱠᱟᱱ ᱟᱵᱚ ᱱᱚᱣᱟ ᱥᱤᱧᱚᱛ ᱫᱤᱥᱚᱢ ᱩᱱᱟᱹᱜ ᱪᱮᱦᱨᱟ, ᱩᱱᱟᱹᱜ ᱱᱟᱯᱟᱭ ᱧᱮᱞᱚᱜ ᱠᱟᱱᱟ, ᱢᱟᱱᱮ ᱱᱚᱰᱮ ᱠᱷᱚᱱ ᱩᱱᱟᱹᱜ ᱪᱮᱦᱨᱟ ᱱᱟᱯᱟᱭ ᱵᱩᱡᱷᱟᱹᱜ ᱠᱟᱱᱟ, ᱡᱟᱹᱥᱛᱤ ᱢᱟᱱᱮ ᱢᱮᱱ ᱦᱚᱸ ᱵᱟᱭ ᱜᱟᱱ ᱜᱚᱫᱚᱜ ᱠᱟᱱᱟ᱾ ᱟᱫᱚ ᱴᱷᱤᱠ ᱜᱮᱭᱟ, ᱢᱟᱹᱱᱢᱤ ᱢᱮᱱᱫᱚ ᱟᱵᱚ ᱦᱚᱲ ᱦᱚᱯᱚᱱᱟᱜ ᱫᱚᱨᱵᱟᱨ ᱫᱚ ᱱᱟᱜ ᱮ ᱢᱩᱪᱟᱹᱫ ᱞᱮᱜᱼᱟ᱾ ᱴᱷᱤᱠ ᱜᱮᱭᱟ, ᱚᱱᱟ ᱦᱚᱸ ᱱᱟᱜ ᱱᱟᱯᱟᱭ ᱫᱷᱟᱨᱟ ᱱᱟᱜ ᱤᱧ ᱵᱟᱲᱟᱭ ᱦᱚᱪᱚ ᱵᱚᱱᱟ ᱴᱷᱟᱹᱣᱠᱟᱹ ᱫᱷᱟᱨᱟ ᱦᱮᱸᱥᱮ᱾ ᱛᱚ ᱴᱷᱤᱠ, ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱ ᱜᱮᱭᱟ, ᱟᱵᱚ ᱥᱚᱱᱟ ᱞᱮᱠᱟᱱ ᱥᱤᱧᱚᱛ ᱫᱤᱥᱚᱢ ᱩᱱᱟᱹᱜ ᱢᱟᱱᱮ ᱱᱟᱯᱟᱭ ᱧᱮᱞᱚᱜ ᱠᱟᱱᱟ, ᱢᱟᱱᱮ ᱵᱤᱨ ᱵᱩᱨᱩ ᱫᱟᱨᱮ ᱱᱟᱹᱲᱤ ᱛᱮ ᱥᱟᱡᱟᱣ ᱟᱠᱟᱱ, ᱧᱮᱞ ᱫᱟᱲᱮᱭᱟᱜ ᱠᱟᱱ ᱜᱮᱭᱟ ᱯᱮ, ᱟᱹᱰᱤ ᱪᱮᱦᱨᱟ, ᱟᱹᱰᱤ ᱱᱟᱯᱟᱭ᱾ ᱱᱚᱜᱼᱚ ᱱᱚᱝᱠᱟ ᱫᱟᱜ ᱡᱟᱹᱯᱩᱫ ᱛᱟᱵᱚᱱ ᱫᱟᱲᱮᱭᱟᱜ ᱠᱟᱱ ᱜᱮᱭᱟ ᱯᱮ᱾ ᱟᱨ ᱱᱚᱜᱼᱚ ᱱᱚᱛᱮ ᱨᱮ ᱱᱩᱠᱩ ᱢᱟᱢᱚ ᱛᱟᱠᱚ ᱯᱩᱨᱟᱹ ᱮᱠᱥᱚᱱ ᱮᱠᱥᱚᱱ ᱱᱟᱜ ᱯᱩᱨᱟᱹ ᱠᱚ ᱯᱷᱳᱴᱳᱜ ᱠᱟᱱᱟ, ᱟᱨ ᱱᱚᱛᱮ ᱨᱮ ᱠᱤᱱ ᱠᱮᱢᱨᱟᱢᱮᱱ ᱢᱮᱱᱟᱜ ᱟᱠᱟᱫ ᱠᱤᱱᱟ᱾ ᱟᱹᱰᱤ ᱱᱟᱯᱟᱭ ᱪᱮᱠᱟᱭᱟ᱾ ᱱᱚᱜᱼᱚ ᱱᱚᱝᱠᱟ ᱱᱤᱛᱚᱜ ᱫᱚ ᱱᱟᱜ ᱱᱚᱛᱮ ᱱᱟᱜ ᱵᱚ ᱥᱮᱴᱮᱨᱚᱜ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ ᱱᱚᱜᱼᱚᱭ ᱱᱚᱰᱮ ᱢᱮᱱᱟᱜ ᱟᱠᱟᱫ ᱛᱟᱵᱚᱱᱟ ᱟᱹᱰᱤ ᱱᱟᱯᱟᱭ ᱜᱮ᱾ ᱱᱚᱝᱠᱟ᱾ ᱱᱚᱣᱟ ᱫᱚ᱾ ᱱᱤᱛᱚᱜ ᱫᱚ ᱱᱟᱦᱟᱜ ᱱᱚᱰᱮ ᱱᱟᱦᱟᱜ ᱵᱚ ᱥᱮᱴᱮᱨ ᱟᱠᱟᱱᱟ, ᱡᱟᱦᱟᱸ ᱡᱟᱭᱜᱟ ᱱᱟᱦᱟᱜ ᱛᱟᱵᱚᱱ ᱱᱚᱰᱮ ᱵᱟᱝᱠᱟ ᱵᱟᱵᱟ ᱛᱤᱠᱤᱱᱟᱜ ᱱᱚᱰᱮ ᱱᱟᱦᱟᱜ ᱡᱟᱦᱟᱸ ᱪᱮ ᱠᱩᱧ ᱠᱟᱱᱟ ᱱᱟᱦᱟᱜ, ᱟᱵᱚ ᱦᱚᱸ ᱱᱟᱦᱟᱜ ᱵᱟᱵᱚ ᱦᱮᱡ ᱵᱟᱲᱟ ᱟᱠᱟᱱᱟ᱾ ᱟᱨ ᱧᱮᱞ ᱫᱟᱲᱮᱭᱟᱜ ᱠᱟᱱ ᱜᱮᱭᱟ ᱯᱮ, ᱱᱚᱜᱼᱚ ᱱᱚᱝᱠᱟ ᱫᱟᱜ ᱛᱟᱵᱚ ᱱᱚᱰᱮ ᱱᱟᱦᱟᱜ ᱯᱮᱨᱮᱡ ᱟᱠᱟᱱ ᱜᱮᱭᱟ ᱱᱤᱛᱚᱜ ᱦᱚᱸ᱾ ᱟᱨ ᱞᱟᱹᱭᱟᱠᱚ ᱱᱚᱰᱮ ᱫᱚ ᱡᱟᱦᱟᱸ ᱪᱮ ᱟᱸᱡᱮᱫ ᱫᱚ ᱱᱟᱦᱟᱜ ᱵᱟᱭ ᱟᱸᱡᱮᱫᱚᱜᱼᱟ, ᱢᱟᱱᱮ ᱥᱤᱛᱩᱝ ᱫᱤᱱ ᱦᱩᱭᱮᱱ ᱟᱨ ᱵᱟᱝ ᱨᱟᱵᱟᱝ ᱫᱤᱱ ᱦᱚᱸ, ᱡᱚᱛᱚ ᱫᱤᱱ ᱜᱮ ᱱᱚᱰᱮ ᱫᱚ ᱫᱟᱜ ᱫᱚ ᱯᱮᱨᱮᱡ ᱜᱮ ᱛᱟᱦᱮᱱᱟ᱾ ᱟᱨ ᱱᱚᱰᱮᱱᱟᱜ ᱫᱟᱜ ᱡᱩᱫᱤ ᱵᱚ ᱧᱩᱭᱟ ᱡᱟᱦᱟᱸᱭ ᱜᱮ, ᱮᱱᱠᱷᱟᱱ ᱫᱚ ᱨᱟᱱ ᱞᱮᱠᱟᱭ ᱠᱟᱹᱢᱤᱭᱟ᱾ ᱡᱟᱦᱟᱸ ᱪᱮ ᱡᱟᱦᱟᱸ ᱛᱤᱱᱟᱹᱜ ᱜᱮ ᱦᱚᱲᱢᱚ ᱠᱚᱨᱮ ᱟᱡᱟᱨ ᱠᱚ, ᱵᱮᱢᱟᱨ ᱠᱚ, ᱨᱩᱣᱟᱹ ᱦᱟᱹᱥᱩ ᱠᱚ ᱛᱟᱦᱮᱱᱟ, ᱡᱚᱛᱚ ᱚᱱᱟ ᱠᱚ ᱪᱟᱵᱟᱜᱼᱟ᱾ ᱟᱹᱰᱤ ᱯᱚᱵᱤᱛᱨᱚ ᱫᱟᱜ ᱠᱟᱱᱟ ᱛᱟᱵᱚᱱ, ᱟᱹᱰᱤ ᱨᱟᱱ, ᱟᱹᱰᱤ ᱜᱩᱱ ᱨᱮᱜᱮ ᱞᱟᱜᱟᱜᱼᱟ ᱱᱚᱰᱮᱱᱟᱜ ᱫᱟᱜ ᱫᱚ᱾ ᱛᱚ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ ᱛᱟᱵᱚᱱ, ᱱᱚᱰᱮ ᱯᱮᱨᱮᱡ ᱜᱮ ᱢᱮᱱᱟᱜ ᱟᱠᱟᱫᱼᱟ ᱱᱚᱰᱮ ᱫᱟᱜ᱾ ᱱᱚᱜᱼᱚ ᱱᱚᱝᱠᱟ ᱛᱟᱵᱚᱱ ᱧᱮᱞ ᱫᱟᱲᱮᱭᱟᱜ ᱠᱟᱱ ᱜᱮᱭᱟ, ᱟᱹᱰᱤ ᱢᱟᱨᱟᱝ ᱛᱮᱜᱮ ᱟᱴᱮᱫ ᱟᱠᱟᱱᱟ ᱪᱟᱹᱴᱟᱹᱱᱤ ᱫᱚ᱾ ᱟᱬᱜᱚᱱ ᱠᱟᱱᱟ, ᱪᱮᱫᱟᱜ ᱥᱮ ᱫᱟᱜ ᱠᱚᱢᱟ ᱱᱟᱦᱟᱜ ᱛᱟᱵᱚᱱ ᱧᱩᱨᱮᱫ ᱜᱮᱭᱟᱭ, ᱟᱨ ᱯᱩᱨᱟᱹ ᱱᱟᱦᱟᱜ ᱵᱚ ᱞᱚᱦᱚᱫ ᱟᱠᱟᱱᱟ, ᱢᱮᱱᱠᱷᱟᱱ ᱟᱹᱰᱤ ᱦᱚᱨᱚᱵᱚᱨᱚ ᱫᱷᱟᱨᱟ ᱨᱮᱜᱮ ᱱᱟᱦᱟᱜ ᱢᱮᱱᱟᱜ ᱟᱠᱟᱫ ᱵᱚᱱᱟ᱾ ᱫᱟᱜ ᱠᱚᱛᱮ ᱱᱟᱦᱟᱜ᱾ ᱫᱷᱚᱱᱮᱥᱚᱨ ᱵᱟᱹᱵᱩ, ᱚᱱᱟ ᱠᱚᱴᱮᱡ ᱧᱚᱜ ᱠᱷᱟᱱ ᱦᱟᱞᱠᱟ ᱵᱟᱹᱭ ᱵᱟᱹᱭ ᱛᱮ ᱫᱷᱤᱨᱤ ᱨᱮ᱾ ᱱᱚᱜᱼᱚ ᱱᱚᱝᱠᱟ ᱧᱮᱞ ᱦᱚᱪᱚ ᱠᱮᱫ ᱵᱚᱱᱟᱹᱧ ᱡᱟᱦᱟᱸ ᱪᱮ ᱱᱚᱣᱟ ᱵᱟᱝᱠᱟ ᱥᱮᱸᱫᱽᱨᱟ ᱛᱟᱵᱚᱱ ᱱᱤᱭᱟᱹ ᱫᱷᱟᱣ ᱱᱚᱣᱟ 2026 ᱨᱮ᱾ ᱟᱫᱚ ᱪᱮᱫ ᱞᱤᱧ ᱢᱮᱱᱟ, ᱮᱱᱟᱝ ᱢᱟ ᱨᱟᱠᱟᱵ ᱵᱮᱲᱟ ᱨᱮᱜᱮ ᱫᱟᱜ ᱠᱚ ᱟᱹᱰᱤ ᱥᱚᱠᱛᱚ ᱛᱟᱵᱚᱱ ᱦᱮᱡ ᱮᱱᱟ᱾ ᱟᱨ ᱟᱹᱰᱤ ᱥᱚᱠᱛᱚ ᱧᱩᱨ ᱛᱟᱵᱚᱱ, ᱟᱹᱰᱤ ᱥᱚᱠᱛᱚ ᱢᱮᱱᱠᱷᱟᱱ ᱟᱹᱰᱤ ᱥᱚᱠᱛᱚ, ᱡᱟᱦᱟᱸ ᱯᱷᱚᱞᱚ ᱨᱮ ᱠᱮᱢᱮᱨᱟ ᱦᱚᱸ ᱛᱟᱦᱮᱱᱚᱜ ᱵᱟᱭ ᱜᱟᱱᱚᱜ ᱠᱟᱱᱟ, ᱢᱟᱱᱮ ᱫᱟᱜ ᱡᱟᱹᱯᱩᱫ ᱡᱚᱦᱚᱜ ᱟᱨ ᱛᱟᱵᱚᱱ ᱟᱹᱰᱤ ᱥᱚᱠᱛᱚ ᱱᱟᱦᱟᱜ ᱦᱩᱰᱩᱨ ᱵᱤᱡᱽᱞᱤᱭᱮᱜᱼᱟ᱾ ᱛᱚ ᱥᱮᱴᱮᱨ ᱱᱟᱵᱚ ᱟᱹᱰᱤ ᱱᱟᱯᱟᱭ ᱛᱮᱜᱮ, ᱵᱟᱝᱠᱟ ᱵᱟᱵᱟ ᱛᱟᱹᱠᱤᱱᱟᱜ ᱡᱟᱦᱟᱸ ᱪᱮ ᱟᱥᱤᱨᱵᱟᱫᱽ ᱛᱮᱜᱮ ᱱᱟᱯᱟᱭ ᱛᱮᱜᱮ ᱥᱮᱴᱮᱨ ᱱᱟᱵᱚ, ᱚᱱᱟ ᱥᱟᱶ ᱛᱮᱜᱮ ᱨᱩᱣᱟᱹᱲ ᱮᱱᱟᱵᱚᱱ᱾ ᱟᱫᱚ ᱟᱹᱰᱤ ᱞᱮᱴ ᱫᱷᱟᱨᱟ ᱜᱮ ᱱᱟᱦᱟᱜ ᱵᱚ ᱨᱟᱠᱟᱵ ᱞᱮᱱ ᱤᱫᱤ ᱛᱮ, ᱩᱱᱟᱹᱜ ᱪᱮᱦᱨᱟ ᱫᱷᱟᱨᱟ ᱱᱟᱦᱟᱜ ᱢᱟᱱᱮ ᱵᱟᱹᱧ ᱫᱮᱠᱷᱟᱣᱟᱫ ᱵᱚᱱᱟ ᱚᱸᱰᱮ ᱪᱮᱛᱟᱱ ᱨᱮᱱᱟᱜ᱾ ᱞᱟᱹᱭᱟᱠᱚ ᱚᱸᱰᱮ ᱪᱤᱱᱦᱟᱹ ᱠᱚ ᱢᱮᱱᱟᱜ ᱟᱠᱟᱫᱼᱟ, ᱟᱹᱰᱤ ᱜᱟᱱ ᱱᱟᱦᱟᱜ ᱛᱟᱵᱚᱱ ᱚᱸᱰᱮ ᱪᱤᱱᱦᱟᱹ ᱠᱚ ᱢᱮᱱᱟᱜ ᱟᱠᱟᱫᱼᱟ, ᱡᱟᱦᱟᱸ ᱪᱮ ᱥᱮᱫᱟᱭ ᱛᱟᱵᱚᱱ ᱱᱟᱦᱟᱜ ᱚᱱᱟ ᱠᱚ ᱪᱤᱱᱦᱟᱹ ᱟᱠᱟᱱᱟ᱾ ᱛᱚ ᱠᱟᱹᱦᱱᱤ ᱠᱚ ᱱᱟᱦᱟᱜ ᱛᱟᱵᱚᱱ ᱚᱱᱠᱟ ᱜᱮ ᱢᱮᱱᱟᱜ ᱟᱠᱟᱫᱼᱟ᱾ ᱟᱫᱚ ᱱᱮᱥ ᱢᱟ ᱱᱚᱜᱼᱚ ᱱᱚᱝᱠᱟ ᱫᱷᱟᱨᱟ ᱜᱮ ᱱᱟᱦᱟᱜ ᱤᱧ ᱫᱮᱠᱷᱟᱣᱟᱫ ᱵᱚᱱᱟ᱾ ᱟᱨ ᱫᱚᱨᱵᱟᱨ ᱪᱟᱹᱴᱟᱹᱱᱤ ᱫᱚ ᱢᱮᱱᱫᱚ ᱫᱚᱨᱵᱟᱨ ᱞᱮᱫᱼᱟ ᱠᱚ ᱱᱚᱰᱮ ᱫᱚ, ᱡᱟᱦᱟᱸ ᱪᱮ ᱵᱚᱸᱜᱟ ᱵᱩᱨᱩ ᱠᱚ ᱥᱟᱶᱛᱮ ᱢᱟᱹᱱᱢᱤ ᱠᱚ᱾ ᱟᱨ ᱵᱟᱲᱟᱭ ᱠᱟᱜ ᱜᱮᱭᱟᱵᱚᱱ ᱡᱮ ᱱᱚᱣᱟ ᱫᱚᱨᱵᱟᱨ ᱨᱮᱫᱚ ᱱᱟᱦᱟᱜ ᱛᱟᱵᱚᱱ ᱟᱵᱚ ᱢᱟᱹᱱᱢᱤ ᱦᱚᱲ ᱦᱚᱯᱚᱱ ᱜᱮ ᱱᱟᱦᱟᱜ ᱢᱩᱪᱟᱹᱫ ᱞᱮᱫᱼᱟᱭ, ᱡᱟᱦᱟᱸ ᱪᱮ ᱱᱚᱣᱟ ᱫᱚᱨᱵᱟᱨ ᱫᱚ ᱱᱟᱦᱟᱜ ᱮ ᱛᱚᱯᱟᱜ ᱞᱮᱫᱼᱟ᱾ ᱛᱚ ᱱᱚᱜᱼᱚ ᱱᱚᱝᱠᱟ ᱫᱷᱟᱨᱟ ᱜᱮ ᱱᱟᱦᱟᱜ ᱛᱟᱦᱮᱸ ᱞᱮᱱᱟ ᱱᱚᱣᱟ ᱛᱮᱦᱮᱧᱟᱜ ᱵᱷᱤᱰᱤᱭᱳ ᱫᱚ, ᱱᱤᱭᱟᱹ ᱫᱷᱟᱣ ᱱᱚᱣᱟ 2026 ᱨᱮᱱᱟᱜ ᱫᱚ᱾ ᱛᱚ ᱵᱷᱤᱰᱤᱭᱳ ᱠᱷᱚᱱᱟᱜ ᱯᱮ ᱠᱩᱥᱤᱭᱟᱫᱟ ᱠᱷᱟᱱ ᱞᱟᱭᱤᱠ ᱥᱮᱭᱟᱨ ᱯᱮ, ᱪᱮᱱᱮᱞ ᱨᱮ ᱯᱮ ᱱᱟᱣᱟ ᱠᱷᱟᱱ ᱫᱚ ᱱᱤᱦᱟᱹᱛᱤ ᱟᱵᱚᱣᱟᱜ ᱪᱮᱱᱮᱞ ᱥᱟᱵᱥᱠᱨᱟᱭᱤᱵ ᱯᱮ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾